ᱱᱚᱜᱼᱚᱭ ᱠᱷᱮᱪᱟᱨᱰᱟᱸᱜᱟ ᱨᱮ ᱱᱚᱜᱼᱚᱭ ᱡᱮ ᱟᱹᱫᱤᱵᱟᱹᱥᱤ ᱥᱟᱶᱛᱟ ᱞᱟᱦᱟᱱᱛᱤ ᱵᱟᱭᱥᱤ ᱮᱵᱚᱝ ᱟᱥᱮᱠᱟ ᱠᱷᱚᱡ ᱛᱤᱦᱤᱧ ᱢᱤᱫᱴᱮᱡ ᱡᱟᱦᱮᱨ ᱛᱷᱟᱱ ᱞᱤᱭᱮ ᱢᱤᱫᱴᱮᱡ ᱜᱟᱞᱢᱟᱨᱟᱣ ᱱᱚᱰᱮ ᱦᱚᱦᱚ ᱦᱩᱭ ᱠᱟᱱᱟ᱾ ᱟᱫᱚ ᱵᱤᱵᱷᱤᱱᱱᱚ ᱡᱟᱭᱜᱟ ᱠᱷᱚᱡ, ᱵᱤᱵᱷᱤᱱᱱᱚ ᱴᱚᱴᱷᱟ ᱠᱷᱚᱱᱟᱜ ᱛᱤᱦᱤᱧ ᱱᱚᱰᱮ ᱵᱚᱱ ᱥᱚᱦᱚᱨ ᱥᱮᱴᱮᱨ ᱠᱟᱱᱟ᱾ ᱟᱫᱚ ᱠᱟᱹᱴᱤᱡ ᱠᱚᱫᱚ ᱤᱧᱟᱹᱜ ᱫᱩᱞᱟᱹᱲ ᱟᱨ ᱞᱟᱹᱴᱩ ᱠᱚᱫᱚ ᱤᱧᱟᱹᱜ ᱡᱚᱦᱟᱨᱤᱧ ᱮᱢᱟ ᱠᱚ ᱠᱟᱱᱟ᱾ ᱟᱫᱚ ᱛᱤᱦᱤᱧ ᱡᱮ ᱥᱚᱢᱚᱥᱥᱟ ᱨᱮᱵᱚᱱ ᱯᱟᱲᱟᱣ ᱟᱠᱟᱱ, ᱡᱮ ᱵᱤᱵᱷᱤᱱᱱᱚ ᱴᱚᱞᱟ ᱨᱮᱭᱟᱜ ᱟᱵᱚᱣᱟᱜ ᱡᱮ ᱥᱚᱵ ᱫᱷᱚᱨᱢᱚ ᱯᱨᱚᱛᱤᱥᱴᱷᱟᱱ ᱢᱮᱱᱟᱜᱼᱟ, ᱟᱨ ᱮᱠᱷᱚᱱ ᱯᱚᱨᱡᱚᱱᱛᱚ ᱟᱵᱚ ᱡᱮ ᱫᱷᱚᱨᱚᱢ ᱨᱮᱱ ᱦᱚᱲ ᱠᱟᱱᱟ ᱵᱚᱱ, ᱚᱱᱟ ᱫᱷᱚᱨᱚᱢ ᱨᱮᱭᱟᱜ ᱠᱳᱰ ᱱᱟᱢᱵᱟᱨ ᱫᱚ ᱮᱠᱷᱚᱱ ᱯᱚᱨᱡᱚᱱᱛᱚ ᱥᱚᱨᱠᱟᱨᱤᱜᱚᱛᱚ ᱵᱷᱟᱵᱮ ᱫᱚ ᱟᱵᱚ ᱫᱚ ᱵᱟᱵᱚᱱ ᱧᱟᱢ ᱠᱟᱫᱟ ᱮᱠᱷᱚᱱ ᱯᱚᱨᱡᱚᱱᱛᱚ᱾ ᱟᱫᱚ ᱱᱚᱜᱼᱚ ᱱᱚᱣᱟ ᱥᱚᱨᱠᱟᱨᱤ ᱠᱳᱰ ᱵᱟᱠᱷᱨᱟ ᱛᱮ ᱪᱟᱞᱟᱣᱮᱱ 25ᱥᱮ ᱡᱟᱱᱩᱣᱟᱨᱤ ᱫᱤᱞᱞᱤ ᱚᱵᱷᱤᱡᱟᱱ ᱛᱟᱦᱮᱸ ᱠᱟᱱᱟ᱾ ᱟᱫᱚ ᱚᱱᱟ ᱯᱚᱥᱪᱤᱢ ᱵᱟᱝᱞᱟ ᱠᱷᱚᱡ ᱯᱨᱚᱛᱤᱱᱤᱫᱷᱤ ᱪᱟᱞᱟᱣ ᱦᱩᱭ ᱞᱮᱱᱟ ᱮᱵᱚᱝ ᱟᱵᱚ ᱱᱚᱣᱟ ᱢᱩᱨᱥᱤᱫᱟᱵᱟᱫᱽ ᱠᱷᱚᱡ ᱦᱚᱸ ᱪᱟᱞᱟᱣ ᱦᱩᱭ ᱞᱮᱱᱟ᱾ ᱢᱩᱨᱥᱤᱫᱟᱵᱟᱫᱽ ᱠᱷᱚᱡ ᱯᱮ ᱦᱚᱲ ᱪᱟᱞᱟᱣ ᱦᱩᱭ ᱞᱮᱱᱟ ᱟᱨᱠᱤ᱾ ᱟᱫᱚ ᱚᱸᱰᱮ ᱪᱟᱞᱟᱣ ᱠᱟᱛᱮᱫ ᱡᱮ ᱱᱚᱜᱼᱚ ᱱᱚᱣᱟ ᱫᱷᱚᱨᱚᱢ ᱠᱳᱰ ᱵᱟᱠᱷᱨᱟ ᱛᱮ ᱵᱤᱵᱷᱤᱱᱱᱚ ᱦᱚᱲ ᱵᱤᱵᱷᱤᱱᱱᱚ ᱫᱷᱚᱨᱚᱢ ᱞᱤᱭᱮ ᱚᱸᱰᱮ ᱠᱚ ᱪᱟᱞᱟᱣ ᱞᱮᱱᱟ, ᱡᱮ ᱚᱸᱰᱮ ᱟᱞᱳᱪᱚᱱᱟ ᱥᱟᱯᱮᱠᱠᱷᱮ ᱡᱮ ᱱᱚᱜᱼᱚᱭ ᱡᱮ ᱟᱵᱚ ᱜᱚᱴᱟ ᱱᱚᱣᱟ ᱵᱷᱟᱨᱚᱛ ᱵᱚᱨᱥᱚ ᱠᱷᱚᱡ ᱚᱫᱷᱤᱠᱟᱝᱥᱚ ᱨᱟᱡᱽᱡᱚ ᱠᱷᱚᱡ ᱜᱮ ᱦᱚᱲ ᱚᱸᱰᱮ ᱥᱮᱴᱮᱨ ᱠᱚ ᱛᱟᱦᱮᱸ ᱠᱟᱱᱟ᱾ ᱟᱫᱚ ᱚᱠᱚᱭ ᱫᱚᱠᱚ ᱞᱟᱹᱭᱫᱟ ᱡᱮ ᱱᱚᱣᱟ ᱟᱹᱫᱤᱵᱟᱹᱥᱤ ᱠᱟᱱᱟ ᱵᱚᱱ ᱟᱵᱚ ᱫᱚ, ᱠᱳᱞ, ᱵᱷᱤᱞ, ᱥᱟᱶᱛᱟᱞ, ᱢᱩᱱᱰᱟ, ᱳᱨᱟᱣ, ᱚᱴᱟᱝ, ᱱᱩᱠᱩ ᱠᱚᱫᱚ ᱥᱟᱱᱟᱢ ᱜᱮ ᱟᱹᱫᱤᱵᱟᱹᱥᱤ᱾ ᱟᱫᱚ ᱵᱤᱵᱷᱤᱱᱱᱚ ᱫᱷᱚᱨᱚᱢ ᱵᱟᱫ ᱠᱟᱛᱮᱫ ᱵᱤᱵᱷᱤᱱᱱᱚ ᱴᱚᱴᱷᱟ ᱠᱷᱚᱱᱟᱜ ᱡᱮ ᱟᱞᱟᱫᱟ ᱟᱞᱟᱫᱟ ᱢᱤᱫᱴᱮᱡ ᱫᱷᱚᱨᱚᱢ ᱨᱮᱭᱟᱜ ᱨᱟᱠᱟᱵᱚᱜ ᱠᱟᱱᱟ, ᱡᱮᱢᱚᱱ ᱥᱟᱹᱨᱤ ᱫᱷᱚᱨᱚᱢ, ᱥᱟᱨᱱᱟ, ᱢᱟᱨᱟᱝ ᱵᱩᱨᱩ ᱵᱤᱫᱤᱱ ᱫᱷᱚᱨᱚᱢ, ᱟᱨ ᱢᱤᱫᱴᱮᱡ ᱫᱚ ᱦᱩᱭᱩᱜ ᱠᱟᱱᱟ ᱟᱹᱫᱤᱵᱟᱹᱥᱤ ᱫᱷᱚᱨᱚᱢ᱾ ᱱᱚᱜᱼᱚ ᱱᱚᱝᱠᱟᱱᱟᱜ ᱫᱷᱚᱨᱚᱢ ᱨᱮᱭᱟᱜ ᱠᱟᱛᱷᱟ ᱢᱮᱱ ᱨᱟᱠᱟᱵ ᱮᱱᱟ᱾ ᱟᱫᱚ ᱱᱚᱜᱼᱚ ᱱᱚᱣᱟ ᱟᱞᱳᱪᱚᱱᱟ ᱥᱟᱯᱮᱠᱠᱷᱮ ᱛᱟᱭᱱᱚᱢ ᱛᱮ ᱧᱮᱞ ᱮᱱᱟ ᱡᱮ ᱚᱠᱚᱭ ᱠᱚ ᱱᱚᱜᱼᱚ ᱱᱚᱝᱠᱟ ᱠᱚ ᱫᱷᱚᱨᱚᱢ ᱞᱤᱭᱮ ᱠᱚ ᱦᱮᱡ ᱞᱮᱱ, ᱩᱱᱠᱩᱣᱟᱜ ᱚᱠᱟᱴᱟᱜ ᱡᱩᱠᱛᱤ ᱦᱚᱸ ᱚᱸᱰᱮ ᱫᱚ ᱵᱟᱝ ᱴᱤᱠᱟᱹᱣ ᱞᱮᱱ ᱛᱟᱠᱚᱣᱟ᱾ ᱛᱟ ᱮᱠᱢᱟᱛᱨᱚ ᱚᱸᱰᱮ ᱡᱩᱠᱛᱤᱜᱚᱛᱚ ᱵᱷᱟᱵᱮ ᱫᱚ ᱚᱸᱰᱮ ᱫᱚ ᱦᱩᱭᱱᱟ ᱡᱮ ᱥᱟᱹᱨᱤ ᱫᱷᱚᱨᱚᱢ ᱢᱮᱱᱛᱮᱜᱮ ᱚᱸᱰᱮ ᱫᱚ ᱞᱮᱠᱷᱟ ᱜᱚᱴᱟ ᱦᱩᱭᱱᱟ ᱟᱨᱠᱤ᱾ ᱞᱟᱥᱴ ᱚᱯᱷ ᱚᱞ ᱧᱮᱞᱚᱜ ᱠᱟᱱᱟ ᱚᱱᱱᱟᱱᱱᱚ ᱥᱚᱢᱯᱨᱚᱫᱟᱭ ᱨᱮᱱ ᱡᱮᱜᱩᱞᱳ ᱠᱚ ᱛᱟᱦᱮᱸ ᱠᱟᱱᱟ, ᱩᱱᱠᱩ ᱠᱚᱫᱚ ᱫᱚᱥᱟᱨ ᱦᱤᱞᱳᱜ ᱫᱚ ᱟᱥᱛᱮ ᱟᱥᱛᱮ ᱥᱟᱱᱟᱢ ᱠᱚ ᱠᱮᱴᱮ ᱯᱚᱲᱟᱣᱱᱟ, ᱵᱟᱠᱚ ᱛᱟᱦᱮᱸ ᱠᱟᱱᱟ ᱟᱨᱠᱤ᱾ ᱮᱭ ᱢᱩᱦᱩᱨᱛᱮ ᱟᱞᱮ ᱜᱨᱟᱢ ᱥᱚᱵᱷᱟ ᱨᱮᱱ ᱚᱠᱚᱭᱴᱟᱜ ᱠᱟᱱᱟᱭ ᱥᱚᱫᱚᱥᱥᱟ, ᱜᱨᱟᱢ ᱯᱚᱧᱪᱟᱭᱮᱛ ᱥᱚᱫᱚᱥᱥᱟ, ᱩᱱᱤ ᱨᱮᱱ ᱦᱟᱡᱵᱮᱱᱰ ᱚᱨᱛᱷᱟᱛ ᱟᱡ ᱡᱟᱶᱟᱭᱮ ᱦᱮᱡ ᱮᱱᱟ᱾ ᱦᱮᱡ ᱠᱟᱛᱮ ᱟᱞᱟᱫᱟᱭ ᱦᱚᱦᱚ ᱵᱷᱮᱜᱟᱨ ᱠᱤᱫᱤᱧᱟ᱾ ᱦᱚᱦᱚ ᱵᱷᱮᱜᱟᱨ ᱠᱟᱛᱮ ᱟᱫᱚᱭ ᱢᱤᱛᱟᱹᱧ ᱠᱟᱱᱟ, "ᱥᱟᱹᱧ ᱞᱟᱹᱭ ᱵᱟ, ᱚᱸᱰᱮ ᱡᱮ ᱱᱤᱢᱜᱟᱹᱪᱷᱟᱹ ᱨᱮ ᱡᱮ ᱤᱭᱟᱹ ᱦᱮᱱᱟᱜᱼᱟ, ᱡᱟᱦᱮᱨ ᱛᱷᱟᱱ ᱦᱮᱱᱟᱜᱼᱟ, ᱚᱱᱟ ᱡᱟᱦᱮᱨ ᱛᱷᱟᱱ ᱫᱚᱠᱚ ᱞᱟ ᱫᱷᱟᱝ ᱫᱷᱟᱥᱤᱞ ᱟᱠᱟᱫᱟ᱾ ᱪᱮᱫ ᱠᱚ ᱵᱮᱱᱟᱣᱟ, ᱚᱲᱟᱜ ᱠᱚ ᱵᱮᱱᱟᱣᱟ ᱥᱮ ᱪᱮᱫ ᱠᱚ ᱵᱮᱱᱟᱣᱟ, ᱚᱱᱟ ᱫᱚ ᱤᱧ ᱫᱚ ᱵᱟᱹᱧ ᱵᱟᱲᱟᱭᱟ, ᱠᱤᱱᱛᱩ ᱠᱚ ᱞᱟᱣ ᱠᱟᱫᱟ᱾ ᱟᱫᱚᱧ ᱢᱮᱛᱟᱭ ᱠᱟᱱᱟ, "ᱦᱮᱸᱫᱟᱭᱟ, ᱞᱟᱣ ᱠᱟᱫᱟ ᱠᱚ ᱚᱠᱚᱭ?" ᱟᱨ ᱤᱧ ᱫᱚ ᱧᱮᱞ ᱫᱚ ᱵᱟᱹᱧ ᱧᱮᱞ ᱞᱮᱫ ᱠᱚᱣᱟ, ᱠᱤᱱᱛᱩ ᱤᱧᱟᱹᱜ ᱟᱱᱩᱢᱟᱱᱤᱠ ᱫᱚ ᱦᱩᱭᱩᱜ ᱠᱟᱱᱟ ᱛᱨᱤᱱᱚᱢᱩᱞ ᱨᱮᱱ ᱱᱚᱣᱟ ᱫᱚᱠᱚ ᱞᱟᱣ ᱠᱟᱫᱟ, ᱦᱚᱸᱜᱼᱚ ᱱᱚᱝᱠᱟ ᱩᱱᱤᱭᱟᱜ ᱩᱠᱛᱤ᱾ ᱟᱫᱚᱭ ᱢᱮᱱᱫᱟ, "ᱤᱧ ᱫᱚ ᱵᱟᱹᱧ ᱵᱟᱛᱟᱣᱟ, ᱱᱚᱣᱟ ᱫᱚ ᱜᱟᱯᱟ ᱜᱤᱧ ᱮᱥᱮᱫ ᱦᱚᱪᱚ ᱠᱚᱣᱟ᱾" ᱟᱫᱚᱧ ᱢᱮᱛᱟᱭ ᱠᱟᱱᱟ, "ᱮᱭᱟ ᱟᱞᱚ, ᱟᱞᱚ, ᱚᱸᱰᱮ ᱫᱚ ᱦᱚᱴᱚᱠᱟᱨᱤᱛᱟ ᱫᱚ ᱟᱞᱚᱢ ᱞᱟᱜᱟᱣᱟ, ᱟᱢ ᱥᱟᱱᱛᱚ ᱵᱷᱟᱵᱮ ᱛᱟᱦᱮᱱᱚᱜ ᱢᱮ, ᱤᱧ ᱜᱟᱯᱟ ᱥᱮᱛᱟᱜ ᱚᱸᱰᱮᱧ ᱪᱟᱞᱟᱜ ᱠᱟᱱᱟ, ᱤᱧ ᱧᱮᱞ ᱫᱟ ᱵᱮᱯᱟᱨ ᱫᱚ᱾" ᱠᱟᱛᱮᱫ ᱟᱫᱚ ᱫᱚᱥᱟᱨ ᱦᱤᱞᱳᱜ ᱩᱱᱤ ᱵᱤᱫᱷᱟᱱ ᱵᱟᱹᱵᱩ ᱥᱚᱸᱜᱮ ᱠᱟᱛᱮ ᱤᱧ ᱪᱟᱞᱟᱣᱱᱟ᱾ ᱠᱟᱛᱮ ᱚᱱᱟ ᱡᱟᱭᱜᱟᱧ ᱪᱟᱞᱟᱣᱱᱟ, ᱪᱟᱞᱟᱣ ᱠᱟᱛᱮ ᱞᱤᱧ ᱧᱮᱞ ᱫᱟ ᱡᱮ ᱦᱮᱸ, ᱚᱸᱰᱮ ᱫᱚᱠᱚ ᱞᱟᱣ ᱠᱟᱫᱟ᱾ ᱚᱸᱰᱮ ᱫᱚᱠᱚ ᱞᱟᱣ ᱠᱟᱫᱟ, 10ᱴᱤ ᱜᱷᱟᱰᱞᱟᱜ ᱠᱚ ᱵᱮᱱᱟᱣ ᱠᱟᱫᱟ ᱟᱨᱠᱤ, ᱯᱤᱞᱟᱨ ᱜᱷᱟᱰᱞᱟᱜ 10ᱴᱤ ᱠᱚ ᱞᱟ ᱜᱷᱟᱰᱞᱟᱣ ᱠᱟᱫᱟ᱾ ᱟᱫᱚ ᱚᱱᱟ ᱠᱚ ᱧᱮᱞ ᱵᱟᱲᱟ ᱠᱟᱛᱮ ᱚᱸᱰᱮ ᱠᱷᱚᱱ ᱟᱹᱞᱤᱧ ᱫᱚᱞᱤᱧ ᱦᱤᱡᱩᱜ ᱠᱟᱱᱟ᱾ ᱮᱭ ᱢᱩᱦᱩᱨᱛᱮ ᱢᱤᱫᱴᱮᱡ ᱠᱚᱲᱟ ᱞᱮ ᱧᱟᱢ ᱠᱮᱫᱮᱭᱟ, ᱟᱫᱚ ᱩᱱᱤ ᱠᱩᱞᱤᱭᱮ, "ᱦᱮᱫᱟ ᱵᱟᱹᱵᱩ, ᱱᱚᱜᱼᱚᱭ ᱠᱚ ᱞᱟ ᱜᱷᱟᱰᱞᱟᱜ ᱠᱟᱫᱟ, ᱱᱚᱣᱟ ᱫᱚ ᱪᱮᱫ ᱠᱟᱱᱟ? ᱪᱮᱫᱟᱜ ᱠᱚ ᱞᱟ ᱜᱷᱟᱰᱞᱟᱜ ᱠᱮᱫᱟ? ᱚᱠᱚᱭ ᱞᱟ ᱜᱷᱟᱰᱞᱟᱜ ᱠᱮᱫᱟ?" ᱟᱫᱚ ᱩᱱᱤᱭ ᱢᱮᱱᱫᱟ, "ᱪᱮᱫᱟᱜ ᱠᱚ ᱞᱟ ᱜᱷᱟᱰᱞᱟᱜ ᱠᱟᱫᱟ, ᱚᱠᱚᱭ ᱠᱟᱱᱟ ᱠᱚ, ᱚᱱᱟ ᱫᱚ ᱥᱚᱴᱷᱤᱠ ᱫᱚ ᱵᱟᱹᱧ ᱢᱮᱱ ᱫᱟᱲᱮᱭᱟᱜᱼᱟ, ᱠᱤᱱᱛᱩ ᱱᱚᱰᱮᱱᱤᱡ ᱚᱠᱚᱭ ᱠᱟᱱᱟᱭ ᱡᱮᱞᱟ ᱯᱚᱨᱤᱥᱚᱫᱽ ᱨᱮᱱ ᱢᱮᱢᱵᱟᱨ, ᱩᱱᱤ ᱨᱮᱱ ᱡᱟᱶᱟᱭ ᱱᱚᱰᱮ ᱫᱚ ᱛᱤᱸᱜᱩ ᱠᱟᱛᱮ ᱱᱚᱣᱟ ᱜᱷᱟᱰᱞᱟᱜ ᱮ ᱞᱟ ᱦᱚᱪᱚ ᱟᱠᱟᱫ ᱠᱚᱣᱟ᱾ ᱟᱨ ᱱᱚᱰᱮ ᱯᱨᱚᱪᱩᱨ ᱦᱚᱲ ᱠᱚ ᱦᱮᱡ ᱞᱮᱱᱟ, ᱠᱤᱱᱛᱩ ᱩᱱᱠᱩ ᱫᱚ ᱤᱧ ᱫᱚ ᱵᱟᱹᱧ ᱪᱤᱱᱦᱟᱹᱣ ᱟᱠᱟᱫ ᱠᱚᱣᱟ᱾" ᱟᱫᱚ ᱱᱚᱜᱼᱚ ᱱᱚᱣᱟᱭ ᱞᱟᱹᱭ ᱠᱮᱫᱟ, ᱞᱟᱹᱭ ᱠᱟᱛᱮ ᱟᱫᱚᱧ ᱢᱮᱱᱫᱟ, "ᱴᱷᱤᱠ ᱜᱮᱭᱟ ᱛᱟᱦᱚᱞᱮ, ᱟᱨ ᱱᱤᱭᱟᱹ ᱠᱷᱚᱡ ᱡᱟᱹᱥᱛᱤ ᱡᱟᱦᱟᱱᱟᱜ ᱮᱢ ᱵᱟᱲᱟᱭᱟ?" ᱟᱫᱚ ᱢᱮᱱᱫᱟ, "ᱚᱱᱟ ᱠᱷᱚᱡ ᱡᱟᱹᱥᱛᱤ ᱫᱚ ᱤᱧ ᱫᱚ ᱵᱟᱹᱧ ᱵᱟᱲᱟᱭᱟ, ᱱᱤᱭᱟᱹ ᱴᱩᱠᱩᱱ ᱜᱤᱧ ᱵᱟᱲᱟᱭᱟ᱾" ᱟᱫᱚ ᱚᱸᱰᱮ ᱠᱷᱚᱡ ᱞᱤᱧ ᱦᱮᱡ ᱮᱱᱟ, ᱦᱮᱡ ᱠᱟᱛᱮ ᱟᱫᱚ ᱚᱸᱰᱮ ᱠᱷᱚᱡ ᱞᱤᱧ ᱪᱟᱞᱟᱣᱱᱟ ᱚᱨᱡᱩᱱ ᱴᱷᱮᱡ᱾ ᱚᱸᱰᱮ ᱫᱚ ᱢᱤᱫᱴᱮᱱ ᱢᱩᱨᱩᱵᱵᱤ ᱢᱟᱪᱷᱟ ᱦᱚᱲ ᱠᱟᱱᱟᱭ, ᱚᱨᱡᱩᱱ ᱴᱷᱮᱡ ᱞᱤᱧ ᱪᱟᱞᱟᱣᱱᱟ᱾ ᱟᱫᱚ ᱚᱸᱰᱮ ᱞᱮ ᱫᱩᱲᱩᱵ ᱠᱚ ᱮᱢ ᱵᱟᱲᱟ ᱞᱤᱧᱟ᱾ ᱟᱫᱚ ᱞᱤᱧ ᱢᱮᱛᱟᱭ ᱠᱟᱱᱟ, "ᱦᱮᱸᱫᱟ ᱚᱨᱡᱩᱱ ᱫᱟ, ᱡᱮ ᱱᱚᱰᱮ ᱢᱤᱫᱴᱮᱡ ᱡᱟᱦᱮᱨ ᱛᱷᱟᱱ ᱦᱮᱱᱟᱜᱼᱟ, ᱱᱚᱜᱼᱚ ᱱᱚᱣᱟ ᱡᱟᱦᱮᱨ ᱛᱷᱟᱱ ᱫᱚ ᱪᱮᱫᱟᱜ ᱠᱚ ᱞᱟ ᱠᱮᱫᱟ, ᱚᱠᱚᱭ ᱞᱟ ᱠᱮᱫᱟ ᱮᱵᱚᱝ ᱪᱮᱫ ᱞᱟᱹᱜᱤᱫ ᱠᱚ ᱞᱟ ᱠᱮᱫᱟ, ᱟᱢ ᱛᱷᱚᱲᱟ ᱢᱟᱥᱮ ᱞᱟᱹᱭ ᱢᱮ᱾" ᱟᱫᱚᱧ ᱢᱮᱱᱫᱟ, "ᱚᱠᱟ ᱴᱷᱮᱱᱟᱜ ᱭᱟ? ᱟᱞᱮ ᱴᱷᱮᱱᱟᱜ ᱢᱟ ᱦᱟᱱᱮ ᱦᱟᱸᱰᱮ ᱢᱤᱫᱴᱮᱡ ᱡᱟᱦᱮᱨ ᱛᱷᱟᱱ ᱦᱮᱱᱟᱜ᱾" ᱟᱫᱚᱧ ᱢᱮᱱᱫᱟ, "ᱦᱳᱭ, ᱚᱱᱟ ᱡᱟᱦᱮᱨ ᱛᱷᱟᱱ ᱜᱮᱠᱚ ᱞᱟᱣ ᱠᱟᱫᱟ ᱟᱨᱠᱤ᱾" ᱟᱫᱚ ᱩᱱ ᱡᱚᱠᱷᱚᱱ ᱩᱱᱤᱭᱟᱜ ᱩᱠᱛᱤ ᱫᱚ ᱛᱟᱦᱮᱸ ᱠᱟᱱᱟ, ᱤᱧ ᱵᱟᱵᱟᱭ ᱛᱟᱦᱮᱸ ᱠᱟᱱᱟ, ᱤᱧ ᱦᱟᱲᱟᱢ ᱵᱟᱭ ᱛᱟᱦᱮᱸ ᱠᱟᱱᱟ, ᱟᱨᱦᱚᱸ ᱚᱱᱟ ᱞᱟᱦᱟ ᱠᱚ ᱛᱟᱦᱮᱸ ᱠᱟᱱᱟ, ᱟᱞᱮ ᱡᱚᱠᱷᱚᱱ ᱦᱚᱲ ᱞᱮ ᱛᱟᱦᱮᱸ ᱠᱟᱱᱟ, ᱩᱱ ᱡᱚᱠᱷᱚᱡ ᱠᱷᱚᱡ ᱠᱟᱱᱟ ᱱᱚᱣᱟ ᱡᱟᱦᱮᱨ ᱛᱷᱟᱱ ᱫᱚ᱾ ᱠᱤᱱᱛᱩ ᱱᱤᱛᱚᱜ ᱫᱚ ᱟᱞᱮ ᱫᱚᱞᱮ ᱤᱥᱟᱹᱭ ᱠᱟᱱᱟ, ᱠᱷᱨᱤᱥᱴᱟᱱ ᱫᱷᱚᱨᱢᱚ ᱞᱮ ᱦᱟᱛᱟᱣ ᱠᱟᱫᱟ᱾ ᱟᱫᱚ ᱩᱱᱠᱩ ᱨᱩᱵᱤ ᱛᱟᱠᱚ ᱜᱮ ᱵᱟᱨ ᱜᱷᱟᱨᱚᱸᱡᱽ ᱦᱮᱱᱟᱜ ᱠᱟᱜ ᱠᱚᱣᱟ, ᱟᱫᱚ ᱩᱱᱠᱩ ᱜᱮ ᱚᱸᱰᱮ ᱫᱚᱠᱚ ᱯᱩᱡᱟᱹ ᱯᱟᱨᱵᱚᱱ ᱵᱟᱲᱟᱭᱟ, ᱚᱸᱰᱮ ᱜᱮ ᱫᱟᱜ ᱠᱚ ᱫᱩᱞᱟ, ᱚᱸᱰᱮ ᱠᱚ ᱫᱷᱩᱯ ᱫᱷᱩᱬᱟᱹ ᱠᱚ ᱡᱮᱨᱮᱫ ᱵᱟᱲᱟᱭᱟ᱾ ᱟᱞᱮ ᱫᱚ ᱚᱱᱟ ᱡᱟᱭᱜᱟ ᱫᱚ ᱟᱫᱚ ᱵᱟᱞᱮ ᱪᱟᱞᱟᱜᱼᱟ᱾ ᱟᱫᱚ ᱱᱚᱜᱼᱚᱭ ᱠᱚ ᱞᱟᱣ ᱠᱟᱫ, ᱱᱚᱣᱟ ᱫᱚ ᱠᱤᱱᱛᱩ ᱤᱧ ᱫᱚᱧ ᱵᱤᱨᱳᱫᱷᱤᱛᱟᱭᱮᱫᱟ, ᱱᱚᱣᱟ ᱫᱚ ᱜᱷᱳᱨ ᱵᱤᱨᱳᱫᱷ ᱠᱟᱫᱟ ᱠᱚ, ᱱᱚᱣᱟ ᱫᱚ ᱵᱟᱠᱚ ᱴᱷᱤᱠ ᱠᱟᱫᱟ ᱟᱨᱠᱤ᱾ ᱱᱚᱜᱼᱚᱭ ᱠᱚ ᱞᱟᱜᱟᱣ ᱞᱟᱜᱟᱣ ᱠᱚ ᱞᱟᱜᱟᱣ, ᱱᱚᱣᱟ ᱠᱟᱛᱷᱟ ᱤᱧ ᱫᱚᱧ ᱵᱤᱨᱳᱫᱷᱤᱛᱟᱭᱮᱫᱟ ᱟᱨᱠᱤ ᱯᱩᱨᱟᱹ᱾ ᱚᱱᱠᱟ ᱠᱮᱫᱟᱭ, ᱢᱮᱱᱫᱟ, "ᱛᱟᱦᱚᱞᱮ ᱴᱷᱤᱠ ᱜᱮᱭᱟ, ᱵᱟᱢ ᱞᱟᱹᱭ ᱫᱟᱲᱮᱭᱟᱜ ᱠᱟᱱᱟ, ᱚᱠᱚᱭ ᱠᱚ ᱞᱟᱣ ᱠᱟᱫᱟ ᱵᱟᱠᱚ ᱞᱟᱣ ᱠᱟᱫᱟ ᱵᱟᱢ ᱞᱟᱹᱭ ᱫᱟᱲᱮᱭᱟᱜ ᱠᱟᱱᱟ, ᱛᱟᱦᱚᱞᱮ ᱚᱠᱚᱭ ᱴᱷᱮᱡ ᱞᱤᱧ ᱪᱟᱞᱟᱣ ᱞᱮᱱᱠᱷᱟᱱ ᱴᱷᱤᱠᱚᱜᱼᱟ?" ᱟᱫᱚ ᱢᱮᱱᱫᱟ, "ᱠᱟᱞᱤᱫᱟᱥ ᱴᱷᱮᱡ ᱪᱟᱞᱟᱜ ᱢᱮ᱾" ᱠᱟᱞᱤᱫᱟᱥ ᱫᱚᱭ ᱦᱩᱭᱩᱜ ᱠᱟᱱᱟ ᱡᱮᱞᱟ ᱯᱚᱨᱤᱥᱚᱫᱽ ᱨᱮᱱ ᱥᱚᱫᱚᱥᱥᱚ ᱨᱮᱱ ᱟᱡ ᱵᱟᱵᱟ᱾ ᱩᱱᱤ ᱴᱷᱮᱡ ᱞᱤᱧ ᱪᱟᱞᱟᱣᱱᱟ, ᱩᱱᱤ ᱴᱷᱮᱡ ᱵᱟᱹᱞᱤᱧ ᱧᱟᱢ ᱞᱮᱫᱮᱭᱟ, ᱠᱟᱛᱮ ᱚᱸᱰᱮ ᱠᱷᱚᱡ ᱞᱤᱧ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱᱟᱞᱤᱧ, ᱚᱠᱚᱭᱴᱟᱜ ᱠᱟᱱᱟᱭ ᱜᱨᱟᱢ ᱯᱚᱧᱪᱟᱭᱮᱛ ᱨᱮᱱ ᱥᱚᱫᱚᱥᱥᱚ ᱢᱮᱨᱤ ᱦᱟᱸᱥᱫᱟ, ᱩᱱᱤ ᱢᱮᱨᱤ ᱦᱟᱸᱥᱫᱟᱣᱟᱜ ᱚᱲᱟᱜ ᱞᱤᱧ ᱪᱟᱞᱟᱣᱱᱟ᱾ ᱟᱡ ᱡᱟᱶᱟᱭ ᱫᱚ ᱵᱟᱹᱱᱩᱭᱟ, ᱢᱮᱨᱤ ᱥᱚᱸᱜᱮ ᱢᱤᱫ ᱵᱟᱨ ᱠᱟᱛᱷᱟ ᱞᱤᱧ ᱜᱟᱞᱢᱟᱨᱟᱣ ᱠᱮᱫᱟ᱾ ᱜᱟᱞᱢᱟᱨᱟᱣ ᱠᱟᱛᱮ ᱚᱸᱰᱮ ᱠᱷᱚᱡ ᱞᱤᱧ ᱨᱩᱣᱟᱹᱲ ᱦᱮᱡ ᱮᱱᱟ, ᱠᱟᱛᱮ ᱟᱵᱟᱨ ᱠᱟᱞᱤᱫᱟᱥ ᱴᱷᱮᱡ ᱞᱤᱧ ᱪᱟᱞᱟᱣ ᱞᱮᱱᱟ᱾ ᱧᱮᱞᱮ ᱠᱟᱱᱟᱞᱤᱧ ᱨᱟᱪᱟ ᱨᱮᱭ ᱫᱩᱲᱩᱵ ᱠᱟᱱᱟ᱾ ᱤᱧ ᱫᱚ, "ᱪᱮᱫ ᱮᱢ ᱪᱤᱠᱟᱹᱭᱮᱫᱟ ᱠᱟᱞᱤᱫᱟ?" ᱤᱧ ᱫᱚ, "ᱦᱚᱸᱜᱼᱚᱭ ᱤᱧ ᱫᱩᱲᱩᱵ ᱠᱟᱱᱟ, ᱢᱟ ᱫᱩᱲᱩᱵ ᱵᱮᱱ᱾" ᱪᱮᱭᱟᱨ ᱠᱚ ᱟᱹᱜᱩ ᱵᱟᱲᱟ ᱠᱮᱫᱟ, ᱫᱩᱲᱩᱵ ᱱᱟᱞᱮ᱾ ᱟᱫᱚᱧ ᱢᱮᱛᱟᱭ ᱠᱟᱱᱟ, "ᱠᱟᱞᱤᱫᱟ, ᱚᱸᱰᱮ ᱡᱮ ᱠᱚ ᱜᱷᱟᱰᱞᱟᱜ ᱠᱚ ᱞᱟᱣ ᱠᱟᱜ ᱚᱱᱟ ᱡᱟᱦᱮᱨ ᱛᱷᱟᱱ ᱨᱮ, ᱛᱟ ᱟᱢ ᱛᱤᱱᱟᱹᱜ ᱜᱟᱱ ᱡᱚᱛᱚ ᱪᱮᱫ ᱮᱢ ᱵᱟᱲᱟᱭᱟ ᱢᱟᱥᱮ ᱞᱟᱹᱭ ᱞᱮᱢ?" ᱟᱫᱚᱭ ᱢᱮᱱᱫᱟ, "ᱦᱮᱫᱟᱭᱟ, ᱞᱟᱣ ᱠᱟᱫᱟ ᱠᱚ, ᱤᱧ ᱛᱚ ᱛᱷᱚᱲᱟ ᱦᱚᱸ ᱛᱚ ᱵᱟᱹᱧ ᱵᱟᱲᱟᱭᱟ, ᱪᱮᱫᱟᱜ ᱠᱚ ᱞᱟ ᱠᱮᱫᱟ, ᱚᱠᱚᱭ ᱞᱟ ᱠᱮᱫᱟ?" ᱦᱚᱸᱜᱼᱚ ᱱᱚᱝᱠᱟ ᱯᱨᱚᱥᱱᱚ ᱩᱱᱤᱭᱟᱜ ᱦᱚᱸ ᱤᱭᱟᱹᱭᱮᱱᱟ᱾ ᱟᱫᱚ ᱩᱱᱤ ᱫᱚ ᱞᱟᱹᱴᱩ ᱞᱟᱹᱴᱩ ᱰᱟᱭᱞᱚᱜ ᱮ ᱡᱷᱟᱲᱟᱣ ᱮ ᱞᱟᱜᱟᱣᱱᱟ᱾ ᱟᱫᱚ ᱟᱹᱞᱤᱧ ᱫᱚᱞᱤᱧ ᱪᱩᱯᱪᱟᱯ ᱞᱤᱧ ᱛᱷᱤᱨ ᱠᱟᱱᱟ, ᱞᱤᱧ ᱟᱸᱡᱚᱢ ᱠᱮᱫ ᱛᱟᱭᱟ᱾ ᱟᱸᱡᱚᱢ ᱠᱟᱛᱮ ᱟᱫᱚᱧ ᱢᱮᱛᱟᱭ ᱠᱟᱱᱟ, ᱞᱟᱥᱴ ᱨᱮᱧ ᱢᱮᱛᱟᱭ ᱠᱟᱱᱟ, "ᱦᱮᱫᱟ ᱠᱟᱞᱤᱫᱟ, ᱟᱭᱢᱟ ᱟᱭᱢᱟ ᱠᱤᱪᱷᱩᱢ ᱞᱟᱹᱭ ᱠᱮᱫᱟ, ᱟᱫᱚ ᱱᱚᱣᱟ ᱫᱚ ᱦᱩᱭᱩᱜ ᱠᱟᱱᱟ ᱥᱚᱢᱮᱱ, ᱱᱚᱣᱟ ᱫᱚ ᱚᱱᱟ ᱡᱟᱭᱜᱟ ᱨᱮ ᱛᱤᱸᱜᱩ ᱠᱟᱛᱮ ᱥᱚᱢᱮᱱᱮ ᱞᱟ ᱦᱚᱪᱚ ᱠᱟᱫᱟ, ᱚᱱᱟ ᱜᱷᱟᱰᱞᱟᱜ ᱫᱚ ᱤᱧ ᱴᱷᱮᱡ ᱡᱚᱛᱚ ᱴᱩᱠᱩ ᱨᱤᱯᱳᱨᱴ ᱦᱮᱱᱟᱜᱼᱟ᱾" ᱟᱫᱚᱭ ᱢᱮᱱᱫᱟ, "ᱦᱮᱸ, ᱥᱚᱢᱮᱱ ᱛᱚ ᱵᱟᱭ ᱚᱱᱠᱟᱱᱟ, ᱩᱱᱤ ᱤᱧ ᱨᱮᱱ ᱡᱟᱶᱟᱭ ᱠᱚᱲᱟ, ᱤᱧ ᱫᱚ ᱢᱚᱡᱽ ᱛᱮᱧ ᱵᱟᱲᱟᱭᱟ, ᱠᱚᱠᱷᱚᱱᱳ ᱱᱚᱝᱠᱟ ᱵᱟᱭ ᱠᱟᱹᱢᱤᱭᱟ᱾" ᱟᱫᱚᱧ ᱢᱮᱱᱫᱟ, "ᱠᱟᱹᱢᱤ ᱛᱟᱢᱮ ᱟᱨ ᱵᱟᱭ ᱠᱟᱹᱢᱤ ᱛᱟᱢ?" ᱢᱮᱱᱫᱟ, "ᱦᱮᱸᱭᱟ, ᱤᱧ ᱨᱮᱱ ᱡᱟᱶᱟᱭ ᱠᱚᱲᱟ ᱫᱚ ᱵᱟᱭ ᱚᱱᱠᱟᱱᱟ, ᱟᱨ ᱤᱧ ᱨᱮᱱ ᱡᱟᱶᱟᱭ ᱠᱚᱲᱟ ᱡᱩᱫᱤ ᱱᱚᱰᱮ ᱚᱱᱠᱟ ᱡᱟᱦᱟᱱᱟᱜ ᱯᱨᱚᱠᱚᱞᱯᱚ ᱞᱟᱹᱜᱤᱫ ᱮ ᱠᱟᱹᱢᱤ ᱠᱷᱟᱡ, ᱛᱟᱦᱞᱮ ᱞᱟᱦᱟᱨᱮ ᱤᱧᱮ ᱵᱟᱲᱟᱭ ᱦᱚᱪᱚᱧᱟ, ᱛᱟᱨᱯᱚᱨᱮᱭ ᱠᱟᱹᱢᱤᱭᱟ, ᱱᱚᱪᱮᱛ ᱫᱚ ᱵᱟᱭ ᱠᱟᱹᱢᱤᱭᱟ᱾" ᱟᱫᱚᱧ ᱢᱮᱛᱟᱭ ᱠᱟᱱᱟ, "ᱠᱟᱹᱞᱤᱫᱟ, ᱡᱟᱦᱟᱸ ᱛᱤᱱᱟᱹᱜ ᱮᱢ ᱰᱟᱭᱞᱚᱜ ᱮᱢ ᱡᱷᱟᱲᱟᱣᱮᱫ ᱠᱟᱱ, ᱠᱤᱱᱛᱩ ᱤᱧ ᱴᱷᱮᱡ ᱡᱮ ᱨᱤᱯᱳᱨᱴ ᱦᱮᱱᱟᱜᱼᱟ, ᱠᱤᱱᱛᱩ ᱥᱚᱢᱮᱱ ᱚᱸᱰᱮ ᱛᱤᱸᱜᱩ ᱠᱟᱛᱮ ᱡᱤᱥᱤᱯᱤ ᱛᱮ ᱚᱱᱟ ᱫᱚᱭ ᱜᱷᱟᱰᱞᱟᱜ ᱦᱚᱴᱚ ᱠᱟᱫᱟ᱾" ᱤᱱᱟᱹ ᱠᱚ ᱢᱮᱱ ᱵᱟᱲᱟ ᱠᱟᱛᱮ ᱟᱹᱞᱤᱧ ᱫᱚᱞᱤᱧ ᱩᱰᱩᱠ ᱦᱮᱡ ᱮᱱᱟ᱾ ᱠᱟᱛᱮ ᱠᱤᱪᱷᱩ ᱫᱤᱱ ᱞᱟᱦᱟ ᱚᱱᱟ ᱴᱚᱞᱟ ᱨᱮ ᱢᱤᱫᱴᱮᱡ ᱜᱚᱱᱰᱚᱜᱳᱞ ᱦᱩᱭ ᱞᱮᱱᱟ᱾ ᱟᱫᱚ ᱢᱤᱫᱴᱮᱡ ᱠᱚᱲᱟ ᱟᱨᱠᱤ ᱨᱮᱯ ᱠᱮᱥ ᱨᱮᱠᱚ ᱯᱷᱟᱸᱥᱟᱣ ᱞᱮᱫᱮᱭᱟ, ᱠᱟᱛᱮ ᱩᱱᱤ ᱫᱚ ᱛᱷᱟᱱᱟ ᱠᱚ ᱛᱩᱞᱟᱹᱣ ᱞᱮᱫᱮᱭᱟ᱾ ᱟᱫᱚ ᱩᱱᱤ ᱠᱚᱲᱟ ᱥᱚᱸᱜᱮ ᱞᱤᱧ ᱧᱟᱯᱟᱢ ᱮᱱᱟ᱾ ᱩᱱᱤ ᱦᱚᱸ ᱢᱮᱨᱚᱢ ᱞᱤᱭᱟᱹ ᱢᱟᱴᱷ ᱛᱮᱭ ᱪᱟᱞᱟᱜ ᱠᱟᱱ ᱛᱟᱦᱮᱱᱟ᱾ ᱟᱫᱚᱧ ᱢᱮᱛᱟᱭ ᱠᱟᱱᱟ, "ᱦᱮᱫᱟ ᱵᱟᱹᱵᱩ ᱠᱚᱲᱟ, ᱛᱟᱦᱞᱮ ᱦᱚᱸᱜᱼᱚᱸᱰᱮ ᱡᱮ ᱠᱚ ᱡᱟᱦᱮᱨ ᱛᱷᱟᱱ ᱠᱚ ᱞᱟᱣ ᱟᱠᱟᱫ, ᱱᱚᱣᱟ ᱥᱚᱢᱯᱚᱨᱠᱮ ᱠᱤ ᱟᱢ ᱠᱤᱪᱷᱩᱢ ᱵᱟᱲᱟᱭᱟ?" ᱟᱫᱚ ᱢᱮᱱᱫᱟ, "ᱦᱮᱸᱧ ᱵᱟᱲᱟᱭ ᱜᱮᱭᱟ᱾" ᱢᱮᱱᱫᱟ, "ᱪᱮᱫ ᱮᱢ ᱵᱟᱲᱟᱭᱟ?" ᱟᱫᱚᱭ ᱢᱮᱱᱫᱟ, "ᱢᱤᱫ ᱫᱚᱞ ᱢᱚᱴᱚᱨ ᱥᱟᱭᱠᱮᱞ ᱛᱮᱠᱚ ᱦᱮᱡ ᱮᱱᱟ ᱡᱷᱟᱸᱠ ᱢᱮᱨᱮ, ᱩᱱᱠᱩ ᱜᱚᱴᱟ ᱠᱚ ᱧᱮᱞ ᱠᱮᱫᱟ, ᱧᱮᱞ ᱵᱟᱲᱟ ᱠᱟᱛᱮ ᱩᱱᱠᱩ ᱠᱚ ᱨᱩᱣᱟᱹᱲ ᱪᱟᱞᱟᱣ ᱮᱱᱟ᱾ ᱨᱩᱣᱟᱹᱲ ᱪᱟᱞᱟᱣ ᱠᱟᱛᱮ ᱟᱵᱟᱨ ᱵᱟᱨ ᱯᱮ ᱦᱚᱲ ᱠᱚ ᱦᱮᱡ ᱮᱱᱟ ᱢᱚᱴᱚᱨ ᱥᱟᱭᱠᱮᱞ ᱛᱮ, ᱦᱮᱡ ᱠᱟᱛᱮ ᱟᱫᱚ ᱡᱤᱥᱤᱯᱤ ᱦᱮᱡ ᱮᱱᱟ᱾ ᱠᱟᱛᱮ ᱤᱧ ᱦᱚᱸ ᱚᱱᱛᱮᱧ ᱪᱟᱞᱟᱣ ᱮᱱᱟ, ᱚᱸᱰᱮ ᱡᱚᱠᱷᱚᱱ ᱠᱚ ᱛᱤᱸᱜᱩ ᱡᱟᱣᱨᱟ ᱠᱟᱱᱟ, ᱚᱸᱰᱮ ᱤᱧ ᱦᱚᱸᱧ ᱪᱟᱞᱟᱣ ᱮᱱᱟ᱾ ᱪᱟᱞᱟᱣ ᱠᱟᱛᱮ ᱟᱫᱚ ᱩᱱ ᱡᱚᱠᱷᱮᱡ ᱤᱧ ᱧᱮᱞ ᱛᱮ ᱠᱟᱱᱟ ᱥᱚᱢᱮᱱ ᱦᱮᱱᱟᱭ ᱠᱟᱫᱮᱭᱟ, ᱩᱱᱤ ᱡᱮᱞᱟ ᱯᱚᱨᱤᱥᱚᱫᱽ ᱨᱮᱱ ᱟᱡ ᱡᱟᱶᱟᱭ ᱥᱚᱢᱮᱱ ᱦᱮᱱᱟᱭ ᱠᱟᱫᱮᱭᱟ, ᱟᱨ ᱯᱨᱟᱠᱛᱚᱱ ᱢᱮᱢᱵᱟᱨ ᱦᱮᱱᱟᱭ ᱠᱟᱫᱮᱭᱟ ᱟᱱᱚᱱᱫᱚ ᱢᱚᱱᱰᱚᱞ᱾ ᱟᱫᱚ ᱩᱱᱤ ᱦᱮᱱᱟᱭ ᱟᱠᱟᱫᱮᱭᱟ᱾ ᱟᱫᱚ ᱩᱱᱠᱩ ᱜᱮ ᱛᱤᱸᱜᱩ ᱠᱟᱛᱮᱫ ᱚᱱᱟ ᱜᱷᱟᱰᱞᱟᱜ ᱫᱚᱠᱚ ᱞᱟ ᱦᱚᱪᱚ ᱠᱟᱫᱟ᱾ ᱟᱫᱚᱧ ᱠᱩᱞᱤ ᱞᱮᱫ ᱠᱚᱣᱟ ᱡᱮ, "ᱱᱚᱣᱟ ᱜᱷᱟᱰᱞᱟᱜ ᱦᱚᱸᱜᱼᱚᱭ ᱯᱮ ᱞᱟᱭᱮᱫ, ᱱᱚᱣᱟ ᱫᱚ ᱪᱮᱫᱟᱜ? ᱪᱮᱫ ᱯᱮ ᱵᱮᱱᱟᱣᱟ? ᱪᱮᱫ ᱠᱟᱨᱚᱱ?" ᱟᱫᱚ ᱩᱱ ᱡᱚᱠᱷᱮᱡ ᱠᱚ ᱞᱟᱹᱭ ᱟᱹᱫᱤᱧᱟ ᱡᱮ, "ᱱᱚᱰᱮ ᱫᱚ ᱥᱟᱦᱟᱨ ᱜᱷᱟᱰᱞᱟᱜ ᱞᱮ ᱵᱮᱱᱟᱣ ᱮᱫᱟ᱾ ᱱᱚᱣᱟ ᱠᱚᱨᱮ ᱡᱟ ᱟᱵᱚᱨᱡᱚᱱᱟ ᱦᱮᱱᱟᱜ ᱠᱟᱫᱟ, ᱚᱱᱟ ᱯᱞᱟᱥᱴᱤᱠ ᱯᱷᱞᱟᱥᱴᱤᱠ ᱡᱟ ᱦᱮᱱᱟᱜᱼᱟ, ᱚᱱᱟ ᱫᱚ ᱥᱟᱱᱟᱢ ᱟᱹᱜᱩ ᱠᱟᱛᱮ ᱱᱚᱣᱟ ᱜᱷᱟᱰᱞᱟᱜ ᱨᱮ ᱫᱚᱦᱚᱭ ᱦᱩᱭᱩᱜᱼᱟ᱾ ᱟᱫᱚ ᱱᱚᱣᱟ ᱱᱚᱰᱮ ᱠᱷᱚᱡ ᱯᱨᱚᱥᱮᱥᱤᱝ ᱠᱟᱛᱮ ᱟᱨᱦᱚᱸ ᱱᱚᱰᱮ ᱠᱷᱚᱡ ᱪᱟᱞᱟᱜᱼᱟ ᱵᱟᱞᱤᱭᱟᱛᱮ᱾" ᱵᱟᱲᱟᱭ, ᱦᱚᱸᱜᱼᱚ ᱱᱚᱣᱟ ᱡᱤᱱᱤᱥ ᱱᱚᱰᱮ ᱫᱚᱠᱚ ᱵᱮᱱᱟᱣ ᱮᱫᱟ᱾ ᱟᱫᱚ ᱢᱮᱱᱫᱟ, "ᱵᱟᱹᱵᱩ, ᱟᱢ ᱫᱚ ᱪᱮᱫ ᱦᱚᱸ ᱵᱟᱢ ᱢᱮᱛᱟᱜ ᱠᱚᱣᱟ ᱡᱮ ᱱᱚᱣᱟ ᱫᱚ ᱡᱟᱦᱮᱨ ᱛᱷᱟᱱ ᱠᱟᱱᱟ, ᱡᱮ ᱱᱚᱰᱮ ᱫᱚ ᱵᱟᱞᱮ ᱵᱮᱱᱟᱣ ᱦᱚᱪᱚ ᱥᱮ?" ᱢᱮᱱᱫᱟ, "ᱵᱟᱝ, ᱪᱮᱫ ᱦᱚᱸ ᱵᱟᱹᱧ ᱢᱮᱱ ᱠᱟᱜ ᱠᱚᱣᱟ, ᱠᱤᱱᱛᱩ ᱱᱚᱜᱼᱚ ᱱᱚᱝᱠᱟ ᱞᱟᱹᱜᱤᱫ ᱜᱮ ᱱᱚᱣᱟ ᱫᱚᱠᱚ ᱤᱭᱟᱹ ᱠᱟᱫᱟ᱾" ᱟᱫᱚ ᱚᱸᱰᱮ ᱠᱷᱚᱡ ᱟᱞᱮ ᱫᱚᱞᱮ ᱟᱨᱞᱮ ᱦᱮᱡ ᱮᱱᱟ, ᱚᱱᱟ ᱜᱷᱟᱰᱞᱟᱜ ᱴᱷᱮᱡ ᱞᱮ ᱪᱟᱞᱟᱣ ᱞᱮᱱᱟ, ᱚᱸᱰᱮ ᱠᱷᱚᱡ ᱞᱮ ᱦᱮᱡ ᱮᱱᱟ, ᱦᱮᱡ ᱠᱟᱛᱮ ᱚᱱᱮ ᱚᱱᱟ ᱤᱭᱟᱹ ᱦᱮᱱᱟᱜ, ᱫᱚ ᱵᱟᱹᱴᱤᱭᱟᱹ ᱦᱮᱱᱟᱜ, ᱚᱸᱰᱮ ᱞᱮ ᱛᱤᱸᱜᱩ ᱟᱠᱟᱱᱟ᱾ ᱚᱸᱰᱮ ᱞᱮ ᱜᱚᱞᱯᱚᱭᱮᱫᱟ, ᱟᱨᱦᱚᱸ ᱟᱭᱢᱟ ᱦᱚᱲ ᱠᱚ ᱚᱸᱰᱮ ᱠᱚ ᱡᱟᱣᱨᱟᱭᱮᱱᱟ, ᱜᱚᱞᱯᱚᱭᱮᱫᱟᱞᱮ᱾ ᱟᱫᱚ ᱩᱱᱤ ᱠᱟᱹᱞᱤᱫᱟᱥ ᱦᱚᱸ ᱢᱤᱫ ᱡᱟᱸᱜᱟ ᱢᱤᱫ ᱡᱟᱸᱜᱟ ᱠᱟᱛᱮ ᱦᱮᱡ ᱮᱱᱟ ᱚᱸᱰᱮ᱾ ᱠᱟᱛᱮ ᱟᱫᱚᱞᱮ ᱜᱚᱞᱯᱚ ᱠᱟᱱᱟ᱾ ᱠᱤᱪᱷᱩ ᱠᱷᱚᱱ ᱯᱚᱨ ᱠᱷᱟᱡ ᱜᱮ ᱟᱡ ᱵᱟᱹᱦᱩ ᱫᱚ, ᱠᱟᱹᱞᱤᱫᱟᱥ ᱨᱤᱱᱤᱡ ᱫᱚ, ᱵᱟᱹᱞᱴᱩᱱ ᱛᱮᱣᱮᱧ ᱠᱟᱛᱮ ᱦᱤᱡᱩᱜ ᱠᱟᱱᱟ᱾ ᱟᱫᱚᱧ ᱢᱮᱛᱟᱭ ᱠᱟᱱᱟ, "ᱮ, ᱵᱟᱹᱞᱴᱩᱱ ᱛᱮ ᱪᱮᱫ ᱮᱢ ᱤᱫᱤᱭᱮᱫᱟ?" "ᱚᱠᱟᱨᱤᱧ ᱧᱮᱞ ᱛᱟᱢ?" ᱟᱫᱚᱭ ᱦᱮᱡ ᱮᱱᱟ ᱩᱱᱤ ᱦᱚᱸ ᱥᱩᱨ ᱥᱮᱫ᱾ ᱟᱫᱚᱧ ᱢᱮᱛᱟᱭ ᱠᱟᱱᱟ, "ᱥᱟᱞᱟ, ᱩᱱᱟᱹᱜ ᱜᱟᱱ ᱤᱭᱟᱹᱢ ᱤᱫᱤᱭᱮᱫᱟ ᱟᱢ ᱫᱚ, ᱠᱩᱢᱵᱽᱲᱩ ᱠᱟᱛᱮᱫ ᱥᱩᱲᱟᱹ ᱫᱟᱠᱟᱢ ᱤᱫᱤᱭᱮᱫᱟ, ᱦᱚᱸᱜᱼᱚᱭ ᱪᱚ ᱟᱭᱢᱟᱢ ᱤᱫᱤᱭᱮᱫ, ᱱᱤᱛᱚᱜ ᱢᱤᱫ ᱵᱟᱥᱠᱮᱭᱟᱜ ᱦᱚᱸ ᱵᱟᱵᱮᱱ ᱪᱟᱵᱟᱭᱟ ᱟᱨ ᱟᱹᱭᱩᱵ ᱦᱚᱸ ᱵᱟᱵᱮᱱ ᱡᱚᱢ ᱪᱟᱵᱟ ᱫᱟᱲᱮᱭᱟᱜᱼᱟ, ᱩᱱᱟᱹᱜ ᱜᱟᱱᱮᱢ ᱤᱫᱤᱭᱮᱫᱟ, ᱟᱵᱮᱱᱟᱜ ᱫᱚ ᱪᱮᱫ ᱨᱮᱭᱟᱜ ᱪᱤᱱᱛᱟᱹ ᱵᱷᱟᱵᱽᱱᱟ?" ᱚᱱᱠᱟᱧ ᱞᱟᱸᱫᱟ ᱵᱟᱲᱟ ᱟᱫᱮ ᱠᱷᱟᱡ ᱫᱚ ᱟᱫᱚᱭ ᱢᱤᱛᱟᱹᱧ ᱠᱟᱱᱟ, "ᱦᱮᱸᱫᱟᱭᱟ, ᱱᱚᱸᱰᱮ ᱫᱚ ᱪᱮᱫᱟᱜ ᱯᱮ ᱦᱮᱡ ᱠᱟᱱᱟ?" ᱟᱫᱚᱧ ᱢᱮᱱᱫᱟ, "ᱚᱸᱰᱮ ᱠᱚ ᱜᱷᱟᱰᱞᱟᱜ ᱠᱟᱜ ᱡᱟᱦᱮᱨ ᱛᱷᱟᱱ᱾" "ᱦᱮᱸᱭᱟ, ᱟᱞᱮ ᱨᱮᱱ ᱡᱟᱶᱟᱭ ᱠᱚᱲᱟᱭ ᱛᱟᱦᱮᱸ ᱠᱟᱱ ᱫᱚ, ᱩᱱᱠᱩ ᱜᱮᱪᱚ ᱠᱚ ᱜᱷᱟᱰᱞᱟᱜ ᱟᱠᱟᱫ᱾" ᱵᱟᱲᱟᱭ᱾ ᱠᱟᱹᱞᱤᱫᱟᱥ ᱚᱸᱰᱮ ᱜᱮ ᱦᱮᱱᱟᱭᱟ᱾ ᱵᱟᱲᱟᱭ᱾ ᱟᱨᱦᱚᱸ ᱟᱱᱚᱱᱫᱚᱭ ᱛᱟᱦᱮᱸ ᱠᱟᱱᱟ, ᱤᱧ ᱨᱮᱱ ᱡᱟᱶᱟᱭ ᱠᱚᱲᱟᱭ ᱛᱟᱦᱮᱸ ᱠᱟᱱᱟ᱾ ᱵᱟᱲᱟᱭ᱾ ᱟᱫᱚᱧ ᱢᱮᱛᱟᱭ ᱠᱟᱱᱟ, "ᱛᱟᱭ ᱦᱳᱭ?" "ᱦᱮᱸᱭᱟ, ᱵᱟᱢ ᱯᱟᱹᱛᱭᱟᱹᱜ ᱠᱟᱱᱟ, ᱤᱧ ᱨᱮᱱ ᱡᱟᱶᱟᱭ ᱠᱚᱲᱟᱭ ᱚᱱᱠᱟ ᱠᱟᱫᱟ᱾" ᱟᱠᱟ ᱠᱟᱹᱞᱤᱫᱟᱥ ᱫᱚ ᱟᱫᱚ ᱱᱚᱝᱠᱟᱭ ᱛᱩᱸᱵᱩᱫ ᱮᱱᱟ᱾ ᱟᱫᱚᱭ ᱢᱮᱱᱫᱟ, "ᱫᱮᱞᱟ ᱚᱲᱟᱜ, ᱫᱮᱞᱟ ᱚᱲᱟᱜ᱾" ᱜᱚᱜ ᱟᱭ ᱠᱟᱱᱟ᱾ ᱠᱟᱛᱮ ᱟᱫᱚ ᱤᱱᱠᱟ ᱠᱟᱛᱮ ᱟᱫᱚ ᱩᱱᱤᱭ ᱤᱫᱤ ᱠᱮᱫᱮᱭᱟ᱾ ᱦᱳᱭ᱾ ᱟᱫᱚ ᱩᱱᱠᱩ ᱦᱚᱲᱤᱧ ᱢᱮᱛᱟ ᱠᱚ ᱠᱟᱱᱟ, "ᱱᱤᱛᱚᱜ ᱟᱹᱱᱤᱡ ᱥᱟᱹᱨᱤ ᱠᱟᱛᱷᱟ ᱫᱚ ᱦᱚᱸᱜᱼᱚᱭ ᱵᱚᱱ ᱧᱟᱢ ᱠᱮᱫᱟ, ᱧᱮᱞ ᱯᱮ, ᱟᱥᱛᱮ ᱟᱥᱛᱮ ᱛᱮ ᱦᱮᱡ ᱮᱱᱟ᱾" ᱠᱟᱛᱮ ᱩᱱᱤ ᱤᱭᱟᱹ ᱦᱚᱸᱧ ᱵᱟᱲᱟᱭ ᱦᱚᱪᱚ ᱠᱮᱫᱮᱭᱟ, ᱨᱩᱵᱤ ᱦᱚᱸᱧ ᱵᱟᱲᱟᱭ ᱦᱚᱪᱚ ᱠᱮᱫᱮᱭᱟ ᱡᱮ ᱱᱚᱣᱟ ᱨᱮᱭᱟᱜ ᱥᱟᱹᱨᱤ ᱠᱟᱛᱷᱟ ᱫᱚ ᱩᱰᱩᱠ ᱮᱱᱟ, ᱟᱢ ᱚᱠᱟᱴᱟᱜ ᱮᱢ ᱫᱷᱟᱨᱚᱱᱟᱭᱮᱫ ᱛᱟᱦᱮᱱ, ᱩᱱᱤ ᱡᱮᱞᱟ ᱯᱚᱨᱤᱥᱚᱫᱽ ᱩᱱᱠᱩ ᱠᱚ ᱠᱚᱨᱟᱣ ᱠᱟᱫᱟ᱾ ᱛᱟᱨᱯᱚᱨ ᱦᱟᱹᱱᱤ ᱤᱭᱟᱹ ᱦᱚᱸᱧ ᱯᱷᱳᱱ ᱟᱫᱮᱭᱟ, ᱩᱱᱤ ᱵᱷᱟᱨᱚᱛᱤ ᱦᱚᱸᱧ ᱯᱷᱳᱱ ᱟᱫᱮᱭᱟ, ᱩᱱᱤ ᱦᱚᱸᱧ ᱢᱮᱛᱟ ᱫᱮᱭᱟ, "ᱮᱫᱟ ᱵᱤᱴᱤ, ᱱᱚᱣᱟ ᱫᱚ ᱪᱮᱫ ᱮᱢ ᱪᱤᱠᱟ ᱠᱮᱫᱟ ᱢᱟᱥᱮ ᱞᱟᱹᱭ ᱞᱮᱢ, ᱱᱚᱣᱟ ᱛᱚ ᱴᱷᱤᱠᱟᱜ ᱫᱚ ᱵᱟᱢ ᱪᱤᱠᱟ ᱠᱟᱫᱟ, ᱤᱧ ᱥᱚᱸᱜᱮ ᱤᱢᱤᱰᱤᱭᱮᱴ ᱧᱟᱯᱟᱢᱚᱜ ᱢᱮ, ᱵᱟᱠᱷᱟᱡ ᱤᱧ ᱟᱢ ᱥᱚᱸᱜᱮ ᱤᱧ ᱧᱟᱯᱟᱢᱚᱜᱼᱟ, ᱢᱟ ᱛᱤᱥᱮᱢ ᱢᱤᱛᱟᱹᱧ ᱠᱟᱱᱟᱢ ᱧᱟᱯᱟᱢᱚᱜᱼᱟ ᱟᱢ ᱤᱧ ᱥᱚᱸᱜᱮ᱾ ᱟᱫᱚᱧ ᱢᱤᱛᱟᱹᱧ ᱠᱟᱱᱟ, ᱥᱟᱹᱭᱞᱟᱹ ᱵᱷᱟᱭ, ᱤᱧ ᱛᱚ ᱚᱲᱟᱜ ᱨᱮᱛᱚ ᱵᱟᱹᱱᱩᱧᱟ, ᱤᱧ ᱛᱚ ᱦᱤᱱᱟᱹᱧᱟ ᱞᱟᱞᱵᱟᱜᱽ ᱦᱚᱥᱯᱤᱴᱟᱞ ᱨᱮ, ᱵᱟᱹᱦᱩ ᱠᱩᱲᱤᱧ ᱟᱹᱜᱩ ᱠᱟᱫᱮᱭᱟ, ᱚᱸᱰᱮ ᱪᱮᱫ ᱚᱯᱟᱨᱮᱥᱚᱱ ᱦᱩᱭᱩᱜ ᱛᱟᱭᱟ, ᱚᱱᱟ ᱤᱭᱟᱹᱛᱮ᱾ ᱛᱟᱦᱚᱞᱮ ᱱᱚᱣᱟ ᱫᱚ ᱦᱚᱸᱜᱼᱚ ᱱᱚᱣᱟ ᱫᱚᱠᱚ ᱜᱷᱟᱴᱞᱟᱜ ᱠᱟᱫᱟ, ᱱᱚᱣᱟ ᱫᱚ ᱟᱫᱚ ᱩᱱᱤ ᱟᱱᱚᱱᱫᱚ ᱟᱵᱟᱨᱤᱧ ᱯᱷᱳᱱ ᱟᱫᱮᱭᱟ, ᱞᱟᱦᱟ ᱛᱮᱱᱤᱡ ᱮᱠᱥ ᱢᱮᱢᱵᱟᱨ᱾ ᱟᱫᱚᱧ ᱢᱮᱛᱟᱭ ᱠᱟᱱᱟ, ᱱᱚᱣᱟ ᱫᱚ ᱪᱮᱫ ᱦᱩᱭᱱᱟ, ᱱᱚᱝᱠᱟ ᱫᱚ ᱪᱮᱫᱟᱜ ᱱᱚᱝᱠᱟ ᱫᱚ ᱦᱩᱭᱱᱟ? ᱟᱫᱚᱭ ᱢᱤᱛᱟᱹᱧ ᱠᱟᱱᱟ, ᱦᱮᱸ, আমি পঞ্চায়েতকে নিষেধ করে দিয়েছি, বিডিওকেও নিষেধ করে দিয়েছি, আর ওখানে খুঁড়বে না, ওখানে আর কিছু বানানো যাবে না, আর বানাবে না, আমি তোমাকে কথা দিলাম ᱟᱨᱠᱤ᱾ ᱤᱱᱟᱹ ᱯᱚᱨ ᱠᱷᱟᱡ ᱜᱮ ᱯᱚᱨᱮᱨ ᱫᱤᱱ ᱟᱨᱦᱚᱸ ᱨᱤᱯᱳᱨᱴ ᱦᱮᱡ ᱟᱹᱫᱤᱧᱟ ᱡᱮ ᱚᱸᱰᱮ ᱠᱷᱚᱡ ᱠᱚ ᱥᱮᱛᱟᱜ ᱨᱮᱠᱚ ᱯᱷᱳᱱ ᱠᱮᱫᱟ ᱡᱮ ᱱᱚᱣᱟ ᱜᱷᱟᱰᱞᱟᱜ ᱞᱟ ᱟᱨᱦᱚᱸ ᱠᱚ ᱦᱮᱡ ᱠᱟᱱᱟ᱾ ᱟᱫᱚᱧ ᱢᱮᱛᱟ ᱠᱚ ᱠᱟᱱᱟ, ᱴᱷᱤᱠ ᱜᱮᱭᱟ, ᱱᱤᱛᱚᱜ ᱜᱤᱧ ᱪᱟᱞᱟᱜ ᱠᱟᱱᱟ, ᱩᱱᱠᱩ ᱯᱮ ᱟᱴᱠᱟᱣ ᱫᱚᱦᱚ ᱠᱚᱣᱟ, ᱤᱧ ᱱᱤᱛᱚᱜ ᱜᱤᱧ ᱪᱟᱞᱟᱜ ᱠᱟᱱᱟ᱾ ᱥᱚᱸᱜᱮ ᱥᱚᱸᱜᱮ ᱛᱮ ᱪᱟᱞᱟᱣ ᱱᱟᱹᱧ, ᱢᱚᱴᱚᱨ ᱥᱟᱭᱠᱮᱞ ᱫᱤᱭᱮᱧ ᱪᱟᱞᱟᱣ ᱱᱟ᱾ ᱟᱫᱚ ᱩᱱᱠᱩ ᱡᱚᱠᱷᱚᱱ ᱚᱸᱰᱮ ᱜᱷᱟᱰᱞᱟᱜ ᱴᱷᱮᱡ ᱠᱟᱹᱢᱤ ᱠᱚ ᱮᱦᱚᱵ ᱞᱮᱱᱟ, ᱩᱱ ᱡᱚᱠᱷᱚᱱ ᱚᱸᱰᱮᱱ ᱠᱚ ᱚᱱᱮ ᱫᱚᱵᱟᱹᱴᱤᱭᱟᱹ ᱚᱱᱮ ᱚᱱᱟ ᱠᱚ ᱠᱚᱭᱮᱠᱴᱤ ᱚᱲᱟᱜ ᱦᱮᱱᱟᱜ, ᱚᱱᱟ ᱚᱲᱟᱜ ᱠᱚᱨᱮᱱ ᱟᱭᱳ ᱦᱚᱲ ᱠᱚ ᱥᱟᱱᱟᱢ ᱪᱟᱞᱟᱣ ᱠᱟᱛᱮ ᱠᱚ ᱵᱟᱫᱷᱟᱣ ᱠᱟᱫᱟ ᱟᱨᱠᱤ᱾ ᱵᱟᱫᱷᱟ ᱠᱟᱛᱮᱫ ᱟᱫᱚ ᱩᱱᱠᱩ ᱫᱚ ᱥᱚᱸᱜᱮ ᱦᱚᱸ ᱟᱫᱚ ᱠᱚ ᱢᱮᱛᱟᱜ ᱠᱚᱣᱟ, ᱢᱟ ᱤᱭᱟᱹᱭ ᱯᱮ, ᱱᱚᱰᱮ ᱠᱟᱹᱢᱤ ᱮᱦᱚᱵᱚᱜ ᱯᱮ, ᱠᱤᱱᱛᱩ ᱚᱥᱩᱵᱤᱫᱷᱟ ᱦᱩᱭᱩᱜ ᱛᱟᱯᱮᱭᱟ, ᱯᱨᱚᱪᱚᱱᱰᱚ ᱚᱥᱩᱵᱤᱫᱷᱟ ᱦᱩᱭᱩᱜ ᱛᱟᱯᱮᱭᱟ᱾ ᱩᱱᱠᱩ ᱦᱚᱸᱠᱚ ᱪᱮᱞᱮᱧᱡᱽ ᱠᱚᱨᱟᱠᱚᱨᱤ ᱦᱩᱭᱱᱟ, ᱩᱱᱠᱩ ᱡᱟᱹᱱᱤᱡ ᱠᱚ ᱵᱩᱡᱽ ᱠᱮᱫᱟ ᱡᱮ ᱚᱵᱚᱥᱛᱷᱟ ᱫᱚ ᱵᱟᱝ ᱵᱷᱟᱞᱤᱭᱟ ᱟᱨᱠᱤ᱾ ᱟᱫᱚ ᱤᱧ ᱪᱟᱞᱟᱜ ᱞᱟᱦᱟ ᱨᱮᱜᱮ ᱩᱱᱠᱩ ᱫᱚᱠᱚ ᱫᱟᱹᱲ ᱠᱮᱫᱟ ᱟᱨᱠᱤ, ᱵᱟᱹᱧ ᱥᱮᱱ ᱛᱤᱭᱳᱜ ᱞᱮᱫ ᱠᱚᱣᱟ᱾ ᱟᱫᱚ ᱱᱚᱜᱼᱚᱭ ᱡᱮ ᱯᱚᱨᱤᱥᱛᱷᱤᱛᱤ ᱱᱚᱜᱼᱚ ᱱᱚᱝᱠᱟ, ᱛᱤᱦᱤᱧ ᱱᱚᱰᱮᱱᱟᱜ ᱡᱟᱦᱮᱨ ᱜᱷᱟᱰᱞᱟᱜ ᱠᱚ ᱞᱟ ᱠᱮᱫᱟ, ᱜᱟᱯᱟ ᱤᱧᱟᱹᱜ ᱴᱚᱞᱟ ᱨᱮᱭᱟᱜ ᱠᱚ ᱞᱟᱭᱟ, ᱛᱤᱦᱤᱧ ᱦᱟᱸᱰᱮᱱᱟᱜ ᱠᱚ ᱞᱟᱭᱟ᱾ ᱠᱤᱱᱛᱩ ᱱᱚᱜᱼᱚ ᱱᱚᱣᱟ ᱢᱳᱠᱟᱵᱤᱞᱟ ᱪᱮᱫ ᱞᱮᱠᱟ ᱛᱮᱵᱚᱱ ᱢᱳᱠᱟᱵᱤᱞᱟᱭᱟ ᱮᱵᱚᱝ ᱡᱟᱦᱟᱸ ᱨᱮᱜᱮ ᱱᱚᱝᱠᱟᱱ ᱟᱨ ᱫᱩᱨᱜᱷᱚᱴᱚᱱᱟ ᱵᱟᱝ ᱜᱷᱚᱴᱟᱜ, ᱱᱚᱣᱟ ᱡᱟᱛᱮ ᱪᱤᱨᱚᱛᱚᱨᱮ ᱵᱚᱱ ᱵᱚᱱᱫᱚ ᱫᱟᱲᱮᱭᱟᱜᱼᱟ, ᱱᱚᱜᱼᱚ ᱱᱚᱝᱠᱟ ᱢᱤᱫᱴᱮᱱ ᱟᱱᱫᱳᱞᱚᱱ ᱡᱟᱭᱜᱟ ᱨᱮᱵᱚᱱ ᱥᱮᱴᱮᱨᱚᱜᱼᱟ ᱮᱵᱚᱝ ᱵᱚᱱ ᱪᱟᱞᱟᱜᱼᱟ᱾ ᱛᱤᱦᱤᱧ ᱡᱮ ᱥᱮᱱᱴᱤᱢᱮᱱᱴ, ᱫᱷᱚᱨᱚᱢ ᱨᱮᱭᱟᱜ ᱡᱮ ᱥᱮᱱᱴᱤᱢᱮᱱᱴ, ᱚᱱᱱᱟᱱᱱᱚ ᱥᱚᱢᱯᱨᱚᱫᱟᱭ ᱠᱷᱟᱡ ᱛᱤᱦᱤᱧ ᱫᱚ ᱱᱚᱣᱟ ᱵᱚᱵᱷᱚᱱᱯᱟᱲᱟ ᱱᱤᱢ ᱜᱟᱹᱪᱷᱟᱹ ᱫᱚ ᱮᱥᱮᱫ ᱪᱟᱵᱟ ᱠᱮᱭᱟ ᱠᱚ᱾ ᱠᱤᱱᱛᱩ ᱛᱤᱦᱤᱧ ᱟᱵᱚ ᱢᱚᱴᱟᱢᱩᱴᱤ ᱜᱚᱴᱟ ᱮᱞᱟᱠᱟ ᱜᱮ ᱯᱷᱳᱱ ᱠᱟᱛᱮ ᱥᱟᱱᱟᱢ ᱦᱚᱲ ᱵᱟᱲᱟᱭ ᱦᱚᱪᱚ ᱟᱠᱟᱫ ᱠᱚᱣᱟ᱾ ᱛᱤᱦᱤᱧ ᱠᱤᱱᱛᱩ ᱦᱚᱲ ᱵᱟᱠᱚ ᱦᱮᱡ ᱠᱟᱱᱟ᱾ ᱛᱤᱦᱤᱧ ᱟᱵᱚ ᱥᱚᱝᱜᱚᱴᱷᱚᱱ ᱨᱮ ᱡᱟ ᱦᱮᱱᱟᱜ ᱟᱠᱟᱫ ᱵᱚᱱᱟ, ᱥᱮᱭ ᱥᱚᱝᱜᱚᱴᱷᱚᱱ ᱨᱮᱱ ᱦᱚᱲ ᱜᱮ ᱦᱮᱱᱟᱜ ᱠᱚᱣᱟ᱾ ᱚᱱᱟ ᱵᱟᱨᱦᱮ ᱠᱷᱚᱡ ᱫᱚ ᱟᱨ ᱦᱚᱲ ᱫᱚ ᱵᱟᱠᱚ ᱦᱮᱡ ᱠᱟᱱ ᱛᱟᱵᱚᱱᱟ᱾ ᱛᱟᱦᱚᱞᱮ ᱱᱚᱜᱼᱚ ᱱᱚᱣᱟ ᱪᱮᱛᱟᱱ ᱨᱮ ᱟᱵᱚ ᱫᱚ ᱱᱤᱛᱚᱜ ᱫᱚ ᱡᱳᱨ ᱞᱟᱜᱟᱣ ᱦᱩᱭᱩᱜ ᱛᱟᱵᱚᱱᱟ ᱮᱵᱚᱝ ᱫᱷᱚᱨᱢᱚ ᱨᱮᱭᱟᱜ ᱥᱮᱱᱴᱤᱢᱮᱱᱴ ᱦᱚᱲᱟᱜ ᱵᱚᱦᱚᱜ ᱨᱮ ᱟᱫᱮᱨ ᱦᱩᱭᱩᱜᱼᱟ᱾ ᱟᱨ ᱱᱚᱣᱟ ᱫᱷᱚᱨᱢᱚ ᱨᱮᱭᱟᱜ ᱥᱮᱱᱴᱤᱢᱮᱱᱴ ᱡᱩᱫᱤ ᱵᱟᱵᱚᱱ ᱟᱫᱮᱨ ᱫᱟᱲᱮᱭᱟᱠᱚ ᱠᱷᱟᱡ, ᱛᱟᱦᱚᱞᱮ ᱫᱚ ᱱᱚᱣᱟ ᱠᱟᱹᱢᱤ ᱨᱮᱫᱚ ᱟᱫᱚ ᱵᱟᱵᱚᱱ ᱡᱤᱛᱠᱟᱹᱨ ᱫᱟᱲᱮᱭᱟᱜᱼᱟ᱾ ᱟᱫᱚ ᱡᱮᱢᱚᱱ ᱵᱟᱹᱦᱞᱟᱹ ᱯᱟᱲᱟ ᱦᱚᱸ ᱢᱮᱱ ᱦᱩᱭ ᱠᱟᱱᱟ, ᱠᱤᱱᱛᱩ ᱵᱟᱹᱦᱞᱟᱹ ᱯᱟᱲᱟ ᱠᱷᱚᱡ ᱦᱚᱸ ᱵᱟᱹᱱᱩᱜ ᱠᱚᱣᱟ᱾ ᱵᱚᱲᱯᱩᱠᱷᱨᱟᱹ ᱯᱷᱳᱱ ᱦᱩᱭ ᱠᱟᱱᱟ, ᱴᱚᱠᱚᱨᱯᱩᱨᱟᱹ, ᱟᱦᱤᱲ ᱯᱟᱲᱟ, ᱦᱟᱱᱟ ᱪᱮᱫ ᱠᱚ ᱢᱮᱛᱟᱜᱼᱟ, ᱵᱚᱨᱜᱟ, ᱵᱮᱞᱰᱟᱸᱜᱟ, ᱦᱟᱱᱟ ᱚᱠᱟ ᱫᱤᱜᱷᱤ ᱰᱟᱸᱜᱟ, ᱦᱟᱱᱟ ᱪᱮᱫ ᱠᱚ ᱢᱮᱛᱟᱜᱼᱟ, ᱜᱷᱩᱴᱱᱟᱹ, ᱚᱱᱟ ᱠᱚᱨᱮ ᱦᱚᱸ ᱜᱚᱴᱟ ᱯᱷᱳᱱ ᱦᱩᱭ ᱠᱟᱱᱟ᱾ ᱛᱟ ᱥᱚᱛᱛᱮᱣ ᱦᱚᱲ ᱛᱤᱦᱤᱧ ᱟᱵᱚᱱ ᱵᱟᱵᱚᱱ ᱡᱟᱣᱨᱟ ᱫᱟᱲᱮᱭᱟᱜ ᱠᱟᱱᱟ᱾ ᱦᱚᱸᱜᱼᱚ ᱱᱟ ᱜᱮ ᱪᱤᱱᱛᱟᱹ ᱵᱷᱟᱵᱽᱱᱟ᱾ ᱛᱤᱦᱤᱧ ᱦᱚᱲ ᱠᱚ ᱞᱟᱹᱭᱫᱟ ᱡᱮ ᱟᱞᱮ ᱜᱟᱯᱟ ᱦᱩᱲᱩ ᱨᱚᱦᱚᱭ ᱦᱩᱭᱩᱜ ᱛᱤᱧᱟ, ᱜᱟᱯᱟ ᱜᱟᱹᱪᱷᱤ ᱛᱩᱫ ᱦᱩᱭᱩᱜᱼᱟ, ᱠᱟᱹᱢᱦᱟᱹᱭᱚᱜ ᱠᱟᱱᱟ, ᱛᱟᱭᱱᱚᱢᱚᱜ ᱠᱟᱱ ᱛᱟᱞᱮᱭᱟ᱾ ᱛᱤᱦᱤᱧ ᱡᱮ ᱢᱤᱫ ᱫᱤᱱ ᱦᱩᱲᱩ ᱠᱚ ᱨᱚᱦᱚᱭ ᱛᱟᱭᱱᱚᱢᱮᱱ ᱛᱟᱢ, ᱜᱟᱯᱟ ᱡᱮ ᱟᱢᱟᱜ ᱡᱟᱦᱮᱨ ᱛᱷᱟᱱ ᱫᱚᱠᱷᱚᱞᱚᱜ, ᱮᱱᱦᱤᱞᱳᱜ ᱫᱚ ᱪᱮᱫ ᱮᱢ ᱪᱤᱠᱟᱹᱭᱟ? ᱮᱱᱦᱤᱞᱳᱜ ᱠᱤ ᱦᱩᱲᱩ ᱨᱚᱦᱚᱭᱮᱢ ᱪᱟᱞᱟᱜᱼᱟ ᱥᱮ ᱜᱟᱹᱪᱷᱤ ᱛᱩᱫ ᱮᱢ ᱪᱟᱞᱟᱜᱼᱟ ᱥᱮ ᱟᱢᱟᱜ ᱡᱟᱦᱮᱨᱮᱢ ᱵᱟᱧᱪᱟᱣᱟ? ᱚᱠᱟᱴᱟᱜ? ᱱᱚᱣᱟ ᱦᱚᱸᱛᱚ ᱧᱮᱞ ᱨᱮᱭᱟᱜ ᱵᱮᱯᱟᱨ ᱦᱮᱱᱟᱜ ᱛᱟᱢᱟ, ᱚᱠᱟᱴᱟᱜ ᱠᱟᱱ ᱛᱟᱢᱟ ᱟᱢᱟᱜ ᱞᱟᱦᱟ᱾ ᱟᱨᱮ ᱵᱟᱵᱟ, ᱥᱟᱨᱟ ᱡᱤᱱᱫᱮᱜᱤ ᱛᱚ ᱮᱨᱟ ᱦᱚᱯᱚᱱ ᱥᱟᱱᱟᱢ ᱵᱚᱱ ᱠᱷᱟᱴᱟᱜ ᱠᱟᱱᱟ, ᱠᱟᱛᱷᱟ ᱮᱠᱷᱚᱱ ᱯᱚᱨᱡᱚᱱᱛᱚ ᱥᱮᱭ ᱯᱚᱨᱡᱟᱭ ᱨᱮ ᱦᱮᱱᱟᱜ ᱟᱠᱟᱫ ᱵᱚᱱᱟ᱾ ᱛᱟᱦᱞᱮ ᱱᱚᱜᱼᱚ ᱱᱚᱣᱟ ᱠᱷᱚᱡ ᱫᱚ ᱠᱤᱱᱛᱩ ᱩᱰᱩᱠ ᱦᱤᱡᱩᱜ ᱛᱟᱵᱚᱱᱟ ᱮᱵᱚᱝ ᱫᱷᱚᱨᱚᱢ ᱨᱮᱭᱟᱜ ᱥᱮᱱᱴᱤᱢᱮᱱᱴ ᱨᱮᱵᱚᱱ ᱦᱤᱡᱩᱜᱼᱟ᱾ ᱟᱨ ᱦᱟᱺᱰᱤ ᱛᱟᱹᱲᱤ ᱧᱩ ᱠᱟᱛᱮᱫ ᱠᱤᱱᱛᱩ ᱩᱱ ᱡᱚᱠᱷᱚᱡ ᱫᱚ ᱯᱷᱩᱴᱟᱹᱱᱤ ᱨᱮᱭᱟᱜ ᱥᱮᱥ ᱵᱟᱹᱱᱩᱜ ᱛᱟᱵᱚᱱᱟ᱾ ᱦᱮᱱ ᱟᱵᱚᱱ, ᱛᱮᱱ ᱟᱵᱚᱱ, ᱦᱟᱝᱠᱟᱭᱟᱵᱚᱱ, ᱱᱟᱝᱠᱟᱭᱟᱵᱚᱱ, ᱡᱚᱛᱚᱠᱷᱚᱱ ᱚᱱᱮ ᱡᱮᱢᱚᱱ ᱢᱤᱫᱴᱮᱡ ᱠᱚᱵᱤᱛᱟᱧ ᱯᱟᱲᱦᱟᱣ ᱞᱮᱫᱟ, ᱠᱩᱥᱭᱟᱹ ᱡᱚᱠᱷᱚᱱᱮ ᱦᱚᱭᱟ, ᱩᱱ ᱡᱚᱠᱷᱚᱡ ᱫᱚ ᱛᱟᱞᱮ ᱫᱟᱨᱮ ᱫᱚᱭ ᱢᱚᱱᱮᱭᱟ, "ᱤᱧ ᱫᱚ ᱟᱠᱟ ᱪᱚᱴ ᱛᱮᱧ ᱩᱰᱟᱹᱜᱼᱟ, ᱩᱰᱟᱹᱜ ᱟᱹᱧ, ᱟᱠᱟᱞ ᱦᱟᱱᱟ ᱨᱤᱢᱤᱞ ᱦᱚᱸ ᱟᱠᱟᱞᱤᱧ ᱩᱰᱟᱹᱣ ᱯᱟᱨᱚᱢ ᱤᱫᱤᱭᱟ᱾" ᱟᱨᱦᱚᱸ ᱡᱮᱢᱚᱱ ᱦᱚᱭ ᱛᱷᱤᱨᱚᱜᱚᱜᱼᱟ, ᱟᱵᱟᱨ ᱡᱮ ᱚᱠᱟ ᱴᱷᱮᱡ ᱦᱮᱱᱟᱜᱼᱟ ᱛᱟᱞᱮ ᱫᱟᱨᱮ, ᱮᱸᱰᱮ ᱜᱮ ᱛᱟᱦᱮᱸᱭᱮᱱᱟ᱾ ᱟᱵᱚ ᱚᱱᱠᱟ ᱜᱮ ᱛᱟᱹᱲᱤ ᱦᱟᱺᱰᱤ ᱧᱩ ᱠᱟᱛᱮ ᱫᱚ ᱚᱱᱠᱟ ᱫᱚ ᱮᱠᱫᱚᱢ ᱵᱚᱱ ᱢᱮᱱᱟ, "ᱟᱠᱟ ᱥᱚᱵ ᱠᱤᱪᱷᱩᱭ ᱠᱚᱨᱮ ᱯᱷᱮᱞᱵᱚ, ᱮᱠᱟᱞ ᱥᱟᱞᱟ ᱵᱩᱨᱩ ᱦᱚᱸᱧ ᱫᱤᱯᱤᱞ ᱟᱹᱜᱩᱭᱟ᱾" ᱠᱤᱱᱛᱩ ᱡᱚᱠᱷᱚᱱ ᱜᱮ ᱱᱤᱥᱟᱹ ᱪᱟᱵᱟᱭᱮᱱ ᱛᱟᱢᱟ, ᱮᱸᱰᱮ ᱜᱮᱢ ᱛᱟᱦᱮᱸᱭᱮᱱᱟ᱾ ᱟᱫᱚ ᱦᱚᱸᱜᱼᱚ ᱱᱟ ᱠᱚᱫᱚ ᱪᱤᱱᱛᱟᱹ ᱵᱷᱟᱵᱽᱱᱟ ᱠᱟᱛᱮ ᱧᱮᱧᱮᱞ ᱦᱩᱭᱩᱜ ᱛᱟᱢᱟ᱾ ᱤᱧ ᱫᱚ ᱟᱫᱚ ᱡᱟᱹᱥᱛᱤ ᱫᱚ ᱵᱟᱹᱧ ᱞᱟᱹᱭᱫᱟ᱾ ᱦᱮᱸ, ᱟᱫᱚ ᱱᱤᱛᱚᱜ ᱫᱚ ᱟᱵᱚᱨᱮᱱ ᱟᱨᱦᱚᱸ ᱠᱚ ᱦᱮᱡ ᱠᱟᱱᱟ ᱛᱤᱦᱤᱧ ᱱᱚᱣᱟ ᱠᱷᱮᱪᱟᱨ ᱰᱟᱸᱜᱟ ᱨᱮ᱾ ᱟᱪᱪᱷᱟ, ᱤᱧ ᱫᱚ ᱛᱟᱞᱣᱟ ᱰᱟᱸᱜᱟ ᱢᱟᱹᱡᱷᱤ ᱵᱟᱵᱟᱧ ᱢᱮᱱᱮᱫ ᱠᱟᱱ ᱛᱟᱵᱚᱱᱟ᱾ ᱛᱤᱦᱤᱧ ᱡᱟᱦᱟᱸ ᱫᱚ ᱱᱚᱜᱼᱚᱭ ᱵᱚᱱ ᱧᱮᱞᱮᱫ ᱠᱟᱱ ᱥᱮᱵᱚᱱ ᱧᱮᱞ ᱟᱹᱜᱩ ᱠᱮᱫ, ᱱᱚᱜᱼᱚᱭ ᱵᱚᱱ ᱡᱟᱣᱨᱟ ᱟᱠᱟᱱ ᱩᱱᱟᱹᱜ ᱜᱟᱱ ᱦᱚᱲ, ᱛᱤᱦᱤᱧ ᱱᱤᱢᱜᱟᱹᱪᱷᱤᱭᱟᱹ ᱴᱚᱞᱟ ᱯᱟᱲᱟ ᱨᱮᱭᱟᱜ ᱡᱟᱦᱟᱸ ᱫᱚ ᱡᱟᱦᱮᱨ ᱛᱷᱟᱱ ᱠᱚ ᱞᱟᱣ ᱟᱠᱟᱫ, ᱱᱚᱜᱼᱚᱭ ᱡᱮᱠᱚ ᱞᱟᱣ ᱟᱠᱟᱫ ᱥᱮᱠᱚ ᱵᱟᱹᱲᱤᱡ ᱟᱠᱟᱫ ᱛᱟᱵᱚᱱ, ᱛᱚᱵᱮ ᱛᱤᱦᱤᱧ ᱡᱮ ᱚᱸᱰᱮ ᱦᱩᱭ ᱠᱟᱱᱟ, ᱜᱟᱯᱟ ᱡᱮ ᱡᱟᱦᱟᱸ ᱴᱚᱞᱟ ᱨᱮ ᱵᱟᱝ ᱦᱩᱭᱩᱜᱼᱟ ᱥᱮ ᱤᱧᱟᱹᱜ ᱴᱚᱞᱟ ᱨᱮ ᱵᱟᱝ ᱦᱩᱭᱩᱜᱼᱟ, ᱱᱚᱝᱠᱟᱱ ᱠᱟᱛᱷᱟ ᱫᱚ ᱵᱟᱝ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ, ᱱᱚᱝᱠᱟᱱᱟᱜ ᱜᱮ ᱵᱟᱲᱟᱭ ᱫᱚᱦᱚᱭ ᱦᱩᱭᱩᱜᱼᱟ᱾ ᱥᱮ ᱪᱮᱫ ᱞᱮᱠᱟ? ᱡᱮᱢᱚᱱ ᱱᱚᱰᱮ ᱡᱩᱫᱤ ᱵᱟᱵᱚᱱ ᱴᱟᱨᱦᱟᱣᱟ, ᱛᱟᱦᱚᱞᱮ ᱱᱚᱝᱠᱟ ᱜᱮ ᱡᱟᱦᱟᱸ ᱡᱟᱭᱜᱟ ᱨᱮᱦᱚᱸ ᱛᱚ ᱚᱱᱠᱟ ᱡᱳᱨ ᱡᱚᱵᱚᱥᱛᱤ ᱠᱚ ᱞᱟᱭ ᱛᱟᱵᱚᱱᱟ, ᱛᱟᱦᱚᱞᱮ ᱛᱚ ᱟᱵᱚ ᱫᱚ ᱵᱟᱵᱚᱱ ᱴᱟᱨᱦᱟᱣ ᱫᱟᱲᱮᱭᱟᱜᱼᱟ᱾ ᱢᱤᱫᱴᱮᱡ ᱵᱟᱵᱚᱱ ᱴᱟᱨᱦᱟᱣ ᱫᱟᱲᱮᱭᱟᱜ ᱠᱷᱟᱡ, ᱛᱟᱦᱚᱞᱮ ᱥᱟᱨᱟ ᱡᱤᱵᱚᱱ ᱚᱱᱮ ᱠᱚ ᱢᱮᱱᱟ, ᱚᱱᱟ ᱟᱵᱚᱣᱟᱜ ᱯᱤᱪᱷᱚᱱ ᱨᱮᱜᱮ ᱞᱟᱜᱟᱣ ᱠᱚ ᱛᱟᱦᱮᱱᱟ᱾ ᱛᱟᱦᱚᱞᱮ ᱟᱵᱚ ᱡᱟᱛᱮ ᱵᱚᱱ ᱴᱟᱨᱦᱟᱣ ᱫᱟᱲᱮᱭᱟᱜ ᱥᱮ ᱵᱚᱱ ᱟᱴᱠᱟᱣ ᱫᱟᱲᱮᱭᱟᱜ, ᱱᱚᱣᱟ ᱠᱚ ᱡᱮᱢᱚᱱ ᱟᱵᱚᱣᱟᱜ ᱡᱟᱦᱟᱸ ᱫᱚ ᱡᱟᱦᱮᱨ ᱛᱷᱟᱱ, ᱢᱟᱹᱡᱷᱤ ᱛᱷᱟᱱ, ᱱᱤᱭᱟᱹ ᱠᱚ ᱠᱟᱱ ᱜᱮᱛᱟ ᱵᱚᱱᱟ ᱛᱚ ᱟᱵᱚᱣᱟᱜ ᱫᱷᱚᱨᱚᱢ ᱡᱟᱭᱜᱟ ᱫᱚ᱾ ᱡᱟᱦᱟᱸᱭ ᱫᱚ ᱦᱚᱸᱜᱼᱚᱭ ᱠᱚ ᱢᱮᱱᱮᱫ ᱠᱟᱱ ᱡᱮ ᱥᱩᱥᱴᱤ ᱛᱚᱞᱟ, ᱫᱤᱠᱩ ᱠᱚᱣᱟᱜ ᱠᱚ ᱢᱮᱱᱫᱟ ᱥᱩᱥᱴᱤ ᱛᱚᱞᱟ᱾ ᱛᱟᱦᱚᱞᱮ ᱥᱩᱥᱴᱤ ᱛᱚᱞᱟ ᱛᱚ ᱚᱠᱚᱭ ᱦᱚᱸ ᱵᱟᱠᱚ ᱞᱟᱭᱮᱫ ᱠᱟᱱᱟ, ᱥᱮ ᱟᱵᱚ ᱦᱚᱸ ᱵᱟᱵᱚᱱ ᱪᱟᱞᱟᱜ ᱠᱟᱱᱟ ᱚᱱᱟ ᱵᱟᱹᱲᱤᱡ ᱫᱚ᱾ ᱛᱟᱦᱚᱞᱮ ᱚᱱᱠᱟ ᱞᱮᱠᱟᱨᱮ ᱟᱵᱚᱣᱟᱜ ᱪᱮᱛᱟᱱ ᱨᱮ ᱪᱮᱫᱟᱜ ᱱᱚᱣᱟ ᱱᱟᱡᱟᱦᱟᱨ ᱫᱚ ᱪᱟᱞᱟᱜ ᱠᱟᱱ ᱛᱟᱵᱚᱱᱟ? ᱡᱮᱢᱚᱱ ᱢᱤᱫ ᱵᱚᱪᱷᱚᱨ ᱠᱚ ᱞᱟ ᱠᱮᱫᱟ ᱟᱵᱚ ᱵᱮᱞᱰᱟᱸᱜᱟ ᱴᱚᱞᱟ ᱨᱮᱭᱟᱜ ᱢᱟᱹᱡᱷᱤ ᱛᱷᱟᱱ, ᱛᱟᱦᱚᱞᱮ ᱚᱱᱟ ᱦᱚᱸ ᱟᱹᱰᱤ ᱵᱟᱹᱲᱤᱡ ᱟᱹᱭᱠᱟᱹᱣ ᱞᱮᱱᱟ᱾ ᱩᱱ ᱡᱚᱠᱷᱟᱡ ᱜᱟᱫᱮᱞ ᱜᱟᱫᱮᱞ ᱦᱚᱲ ᱛᱷᱟᱱᱟ ᱫᱷᱟᱹᱵᱤᱡ ᱵᱚᱱ ᱯᱳᱸᱣᱪᱷᱟᱣ ᱞᱮᱱᱟ᱾ ᱛᱤᱦᱤᱧ ᱦᱚᱸ ᱚᱱᱠᱟ ᱜᱮ ᱡᱩᱫᱤ ᱵᱟᱠᱚ ᱢᱟᱱᱟᱣ ᱵᱟᱛᱟᱣ ᱛᱟᱵᱚᱱᱟ ᱱᱚᱰᱮ, ᱛᱟᱦᱚᱞᱮ ᱥᱚᱨᱠᱟᱨ ᱦᱚᱛᱮ ᱠᱷᱚᱡ ᱜᱮ ᱯᱨᱚᱥᱟᱥᱚᱱ ᱨᱮᱱᱟᱜ ᱦᱟᱛᱟᱣ ᱠᱟᱛᱮ ᱟᱵᱚ ᱦᱚᱸ ᱛᱷᱚᱲᱟ ᱵᱚᱱ ᱧᱮᱞᱟ, ᱡᱟᱛᱮ ᱟᱵᱚᱣᱟᱜ ᱫᱷᱚᱨᱚᱢ ᱫᱤᱠ ᱫᱤᱭᱮ ᱛᱮ ᱡᱟᱭᱜᱟ ᱥᱮ ᱛᱷᱟᱱ ᱟᱵᱚᱣᱟᱜ ᱦᱚᱸ ᱢᱚᱡᱽ ᱛᱟᱦᱮᱱ ᱛᱟᱵᱚᱱ ᱢᱟ᱾ ᱱᱤᱭᱟᱹ ᱢᱮᱱ ᱠᱟᱛᱮ ᱜᱮ ᱤᱧ ᱦᱚᱸᱧ ᱢᱩᱪᱟᱹᱫ ᱮᱫ ᱠᱟᱱ ᱛᱟᱵᱚᱱᱟ᱾ ᱱᱤᱢᱜᱟᱹᱪᱷᱤᱭᱟᱹ ᱨᱮ ᱡᱮ ᱠᱟᱱᱰᱚ ᱦᱩᱭ ᱠᱟᱱ ᱛᱟᱵᱚᱱᱟ, ᱚᱱᱠᱟᱱ ᱠᱟᱱᱰᱚ ᱫᱚ ᱟᱵᱚᱣᱟᱜ ᱦᱚᱸ ᱦᱩᱭᱩᱜᱼᱟ ᱵᱟᱝ ᱦᱩᱭᱩᱜᱼᱟ, ᱚᱱᱟ ᱫᱚ ᱟᱹᱰᱤ ᱢᱩᱥᱠᱤᱞ ᱠᱟᱱᱟ᱾ ᱠᱤᱱᱛᱩ ᱱᱚᱣᱟ ᱫᱚ ᱟᱵᱚ ᱫᱚᱵᱚ ᱢᱤᱫ ᱫᱷᱚᱢ ᱫᱚ ᱡᱚᱛᱚ ᱦᱚᱲ ᱛᱮᱜᱮ ᱵᱚ ᱢᱮᱱ ᱢᱩᱨᱩᱠ ᱠᱟᱛᱮᱫ ᱵᱟᱵᱚ ᱵᱟᱹᱲᱤᱡ ᱦᱚᱪᱚᱣᱟᱜᱼᱟ ᱱᱚᱣᱟ ᱱᱤᱢᱜᱟᱹᱪᱷᱤᱭᱟᱹ ᱡᱟᱦᱮᱨ ᱛᱷᱟᱱ ᱫᱚ, ᱠᱤ ᱢᱟᱹᱡᱷᱤ ᱛᱷᱟᱱ ᱦᱚᱸ᱾ ᱱᱚᱣᱟ ᱫᱚ ᱟᱨᱦᱚᱸ ᱟᱞᱮ ᱴᱚᱞᱟ ᱨᱮᱦᱚᱸ ᱚᱱᱠᱟ ᱡᱩᱫᱤ ᱦᱩᱭ ᱞᱮᱱ ᱠᱷᱟᱡ, ᱛᱟᱦᱚᱞᱮ ᱟᱯᱮ ᱠᱚᱛᱚᱧ ᱠᱷᱚᱵᱚᱨ ᱯᱮ ᱠᱷᱟᱡ ᱛᱚ ᱵᱟᱯᱮ ᱪᱟᱞᱟᱜᱼᱟ᱾ ᱟᱫᱚ ᱱᱚᱣᱟ ᱫᱚ ᱡᱚᱛᱚ ᱜᱮ ᱦᱤᱡᱩᱜ ᱫᱚᱨᱠᱟᱨ ᱠᱟᱱᱟ, ᱡᱚᱛᱚ ᱦᱚᱲᱟᱜ ᱜᱮ, ᱡᱚᱛᱚ ᱦᱚᱲ ᱛᱮᱜᱮ ᱵᱚᱱ ᱧᱮᱞᱟ ᱱᱚᱣᱟ ᱫᱚ᱾ ᱟᱵᱚ ᱫᱚ ᱢᱤᱫ ᱦᱚᱲ ᱫᱚ ᱧᱮᱞ ᱠᱟᱛᱮ ᱫᱚ ᱵᱟᱝ ᱦᱩᱭᱩᱜᱼᱟ᱾ ᱦᱮᱸ, ᱢᱤᱫ ᱦᱚᱲᱟᱜ ᱠᱟᱹᱢᱤ ᱫᱚ ᱵᱟᱝ ᱦᱩᱭᱩᱜ ᱠᱟᱱ ᱛᱟᱵᱚᱱᱟ᱾ ᱟᱫᱚ ᱢᱟ ᱱᱚᱰᱮ ᱠᱷᱚᱡ ᱜᱤᱧ ᱪᱟᱵᱟ ᱠᱟᱜ ᱠᱟᱱ ᱛᱟᱵᱚᱱᱟ᱾